ᱟᱪᱪᱷᱟ ᱫᱟᱹᱭ, ᱟᱢ ᱫᱚ ᱚᱠᱟᱨᱮᱱ ᱠᱟᱱᱟᱢ? ᱚᱠᱟᱨᱮᱱ ᱠᱟᱱᱟᱢ? ᱠᱚᱢᱤᱴᱤ ᱥᱮᱫ ᱵᱟᱠᱷᱨᱟ ᱠᱟᱹᱴᱤᱡ ᱫᱚᱥ ᱤᱧ ᱞᱟᱫᱮᱭᱟ᱾ ᱛᱤᱱᱟᱹᱜ ᱠᱟᱛᱮᱫ, ᱪᱮᱫ ᱞᱮᱠᱟ, ᱠᱟᱯ ᱨᱮ ᱥᱮ ᱪᱮᱫ ᱞᱮᱠᱟ? ᱵᱚᱛᱚᱞ ᱨᱮ, ᱠᱟᱯ ᱨᱮ᱾ ᱟᱨ ᱛᱤᱱᱟᱹᱜ ᱠᱟᱛᱮ ᱵᱚᱛᱚᱞ? 50 ᱴᱟᱠᱟ ᱵᱚᱛᱚᱞ᱾ ᱵᱟᱵᱟ ᱨᱮ, ᱢᱟᱛᱠᱚᱢ ᱯᱟᱹᱣᱨᱟᱹ᱾ ᱢᱟᱱᱮ ᱜᱚᱵᱷᱢᱮᱱᱴ ᱴᱷᱮᱱ ᱦᱚᱸᱵᱚᱱ ᱩᱫᱩᱜ ᱫᱟᱲᱮᱭᱟᱜ ᱢᱟ ᱡᱮ ᱟᱞᱮ ᱦᱟᱺᱰᱤ ᱵᱮᱵᱽᱥᱟ ᱠᱟᱛᱮ ᱜᱮ ᱟᱞᱮ ᱞᱮ ᱰᱮᱵᱷᱞᱚᱯᱚᱜ ᱠᱟᱱᱟ᱾ ᱵᱟᱝ, ᱟᱫᱚ ᱟᱵᱚ ᱥᱮᱫᱟᱭ ᱦᱟᱺᱰᱤ ᱠᱚᱠᱚ ᱯᱚᱴᱚᱢ ᱵᱟᱲᱟ ᱞᱮᱫ ᱛᱟᱵᱚᱱᱟ ᱥᱮ ᱵᱟᱥᱮ ᱯᱚᱴᱚᱢᱮᱫ ᱯᱮ ᱱᱮᱛᱟᱨ ᱦᱚᱸ? ᱯᱚᱴᱚᱢᱮᱫᱟ ᱯᱮ ᱥᱮ ᱪᱮᱫ? ᱮᱠᱷᱚᱱ ᱴᱩᱠᱩᱡ ᱨᱮ ᱵᱟᱝ? ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱠᱤᱱ ᱫᱚᱦᱚ ᱞᱮᱫᱼᱟ, ᱢᱮᱱᱠᱷᱟᱱ ᱱᱚᱣᱟ ᱫᱚ ᱵᱟᱹᱠᱤᱱ ᱫᱚᱦᱚ ᱟᱠᱟᱫ ᱵᱚᱱᱟ ᱡᱮ ᱮ ᱢᱟᱹᱱᱢᱤ ᱠᱚ ᱥᱮ ᱮ ᱢᱟᱹᱱᱢᱤ ᱦᱚᱯᱚᱱ ᱠᱚ, ᱦᱚᱱ ᱦᱚᱯᱚᱱ ᱠᱚ, ᱢᱟ ᱟᱯᱮ ᱫᱚ ᱵᱮᱵᱽᱥᱟ ᱞᱟᱹᱜᱤᱫ ᱫᱚ ᱱᱚᱣᱟ ᱦᱟᱺᱰᱤ ᱟᱨ ᱵᱚᱸᱜᱟ ᱞᱟᱹᱜᱤᱫ ᱫᱚ ᱱᱚᱣᱟ ᱦᱟᱺᱰᱤ᱾ ᱥᱤᱴᱟᱹᱣ ᱟᱠᱟᱱᱟ᱾ ᱢᱮᱨᱟ, ᱢᱮᱨᱟ ᱠᱚ ᱢᱮᱛᱟᱜᱼᱟ᱾ ᱦᱳᱭ, ᱛᱮᱨᱟ ᱢᱮᱨᱟ, ᱡᱟᱭᱦᱳᱠ᱾ ᱥᱟᱹᱜᱩᱱ ᱟᱛᱟᱝ ᱫᱟᱨᱟᱢ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ, ᱥᱟᱶᱛᱮ ᱟᱭᱢᱟ ᱜᱟᱱ ᱥᱟᱨᱦᱟᱣ᱾ ᱟᱨ ᱛᱮᱦᱮᱧ ᱵᱚᱱ ᱧᱟᱢ ᱟᱠᱟᱫᱮᱭᱟ ᱛᱮᱦᱮᱧ ᱟᱵᱚᱨᱮᱱ ᱜᱮ ᱢᱤᱫ ᱵᱚᱭᱦᱟ, ᱥᱟᱱᱛᱟᱞᱤ ᱟᱯᱰᱮᱴ ᱵᱚᱭ᱾ ᱛᱚ ᱛᱮᱦᱮᱧ ᱠᱤᱱ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ ᱨᱮᱱᱟᱜ ᱱᱚᱣᱟ ᱡᱟᱦᱟᱸ ᱥᱟᱵᱲᱟᱠᱚᱱ ᱡᱟᱯᱟᱜ ᱨᱮ ᱫᱷᱚᱵᱟᱥᱳᱞ ᱵᱚᱞᱮ ᱢᱤᱫᱴᱮᱱ ᱟᱹᱛᱩ ᱢᱮᱱᱟᱜᱼᱟ᱾ ᱱᱚᱣᱟ ᱫᱷᱚᱵᱟᱥᱳᱞ ᱨᱮᱜᱮ ᱛᱮᱦᱮᱧ ᱢᱤᱫ ᱥᱟᱱᱛᱟᱲ ᱥᱟᱶᱛᱟ ᱨᱮᱱᱟᱜ ᱟᱹᱰᱤ ᱢᱟᱨᱟᱝ ᱢᱤᱫᱴᱮᱱ ᱯᱚᱨᱚᱵᱽ, ᱢᱮᱱᱫᱚ ᱠᱟᱨᱟᱢ ᱯᱚᱨᱚᱵᱽ ᱦᱩᱭᱩᱜ ᱠᱟᱱᱟ᱾ ᱛᱮᱦᱮᱧ ᱦᱟᱸᱜ ᱥᱟᱸᱜᱮ ᱥᱟᱱᱛᱟᱲ ᱠᱚ ᱡᱟᱣᱨᱟ ᱟᱠᱟᱱᱟ᱾ ᱡᱩᱫᱤ ᱱᱚᱛᱮ ᱵᱚᱱ ᱧᱮᱞᱟ, ᱵᱮᱠᱜᱨᱟᱣᱩᱱᱰ ᱵᱚᱱ ᱧᱮᱞᱟ, ᱟᱹᱰᱤ ᱥᱟᱸᱜᱮ ᱥᱟᱱᱛᱟᱲ, ᱟᱹᱰᱤ ᱥᱟᱸᱜᱮ ᱥᱟᱱᱛᱟᱲ ᱠᱚ ᱡᱟᱣᱨᱟ ᱟᱠᱟᱱᱟ᱾ ᱛᱚ ᱛᱮᱦᱮᱧ ᱦᱟᱸᱜ ᱟᱞᱮ ᱱᱚᱰᱮ ᱞᱮ ᱦᱮᱡ ᱞᱮᱱᱟ ᱵᱷᱤᱰᱤᱭᱳ ᱥᱩᱴ ᱵᱟᱠᱷᱨᱟ, ᱢᱮᱱᱠᱷᱟᱱ ᱦᱟᱸᱜ ᱵᱟᱞᱮ ᱥᱩᱴ ᱫᱟᱲᱮᱭᱟᱜ ᱠᱟᱱᱟ᱾ ᱪᱮᱥᱴᱟᱭᱟᱞᱮ ᱡᱟᱦᱟᱸ ᱛᱤᱱᱟᱹᱜ ᱡᱩᱛᱩᱜᱼᱟ᱾ আচ্ছা কাকু, আপনার নাম কি? সাইফুল্লাহ মল্লিক। কোথা থেকে এসেছেন? মদনগঞ্জ কয়াবাড়। আচ্ছা, আচ্ছা, আচ্ছা। আর কত করে দাম এটা আপনার? 10 টাকা করে। আচ্ছা, আচ্ছা, আচ্ছা। ঠিক আছে। ᱟᱵᱚᱣᱟᱜ ᱤᱭᱩᱱᱤᱴᱤ ᱥᱴᱨᱚᱝ ᱞᱟᱜᱟᱜᱼᱟ᱾ ᱟᱵᱚᱣᱟᱜ ᱤᱭᱩᱱᱤᱴᱤ ᱴᱷᱤᱠ ᱴᱷᱟᱠ ᱵᱟᱝ ᱦᱚᱛᱮᱡ ᱛᱮᱜᱮ ᱱᱚᱣᱟ ᱥᱚᱢᱚᱥᱥᱟ ᱫᱚ᱾ ᱵᱟᱝ ᱦᱩᱭᱩᱜ ᱠᱟᱱ ᱛᱮ ᱚᱱᱟ ᱵᱟᱵᱚᱫ ᱛᱮ ᱵᱚᱞᱮ ᱢᱤᱫᱴᱟᱝ ᱡᱩᱫᱤ ᱵᱟᱝᱞᱟ ᱱᱚᱰᱮ ᱯᱮ ᱧᱮᱞᱮᱜᱼᱟ ᱥᱟᱱᱟᱢ ᱫᱤᱥᱚᱢ ᱦᱚᱲ, ᱱᱚᱰᱮ ᱦᱟᱸᱜ ᱥᱟᱱᱛᱟᱞᱤ ᱟᱯᱰᱮᱴ ᱵᱚᱭ ᱵᱚᱭᱦᱟ ᱢᱮᱱᱟᱭᱟ ᱥᱟᱶᱛᱮ ᱥᱟᱶᱛᱟ ᱮᱵᱷᱮᱱ ᱱᱚᱣᱟ ᱫᱷᱚᱵᱟᱥᱳᱞ ᱨᱮ ᱦᱮᱡ ᱦᱩᱭ ᱠᱟᱱᱟ᱾ ᱟᱫᱚ ᱱᱚᱰᱮ ᱵᱚᱱ ᱧᱮᱞᱮᱜᱼᱟ ᱟᱹᱰᱤ ᱥᱟᱸᱜᱮ ᱦᱟᱺᱰᱤ ᱵᱷᱟᱹᱴᱤ, ᱮᱠᱫᱚᱢ ᱵᱤᱥᱟᱞ ᱵᱮᱯᱟᱨ᱾ ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮ ᱢᱟ, ᱱᱚᱜᱼᱚᱭ ᱟᱵᱚᱣᱟᱜ ᱨᱟᱱ ᱫᱟᱜ, ᱠᱩᱥᱟᱹᱞ ᱫᱟᱜ, ᱡᱷᱟᱨ ᱫᱟᱜ, ᱥᱟᱱᱟᱢ ᱫᱟᱜ ᱱᱚᱰᱮ ᱟᱹᱠᱷᱨᱤᱧᱚᱜ ᱠᱟᱱᱟ᱾ ᱧᱮᱞ ᱥᱟᱸᱜᱮ ᱢᱟᱵᱚᱱ᱾ ᱥᱟᱶᱛᱮ ᱥᱩᱠᱩᱞ ᱴᱩᱰᱩ, ᱟᱢ ᱡᱟᱦᱮᱨ ᱜᱮ ᱛᱟᱦᱮᱱᱟ, ᱡᱟᱦᱟᱸ ᱢᱮᱭᱟ, ᱠᱞᱟᱵᱽ ᱨᱮ ᱧᱮᱯᱮᱞᱟ᱾ ᱵᱳᱭ ᱱᱚᱰᱮᱢ ᱟᱹᱜᱩ ᱦᱚᱴᱚ ᱠᱟᱜᱼᱟ᱾ ᱪᱮᱫ ᱨᱮᱱᱟᱜ ᱠᱟᱱᱟ? ᱜᱩᱲ ᱥᱮ ᱢᱟᱛᱠᱚᱢ? ᱮᱠᱫᱚᱢ ᱯᱤᱭᱳᱨ ᱢᱟᱛᱠᱚᱢ? ᱟᱪᱪᱷᱟ ᱫᱟᱹᱭ, ᱟᱢ ᱫᱚ ᱚᱠᱟᱨᱮᱱ ᱠᱟᱱᱟᱢ? ᱚᱠᱟᱨᱮᱱ ᱠᱟᱱᱟᱢ? ᱢᱟᱱᱮ ᱟᱹᱰᱤ ᱥᱟᱺᱜᱤᱧ ᱨᱮ᱾ ᱛᱟᱹᱣ ᱢᱚᱴᱟᱢᱩᱴᱤ ᱟᱹᱛᱩ ᱫᱤᱥᱚᱢ ᱛᱤᱱ ᱥᱟᱺᱜᱤᱧ? ᱥᱟᱺᱜᱤᱧ ᱜᱮ, ᱛᱟᱞ ᱰᱟᱝᱨᱟ᱾ ᱛᱟᱞ ᱰᱟᱝᱨᱟ ᱥᱮᱱ᱾ ᱡᱟᱭᱦᱳᱠ, ᱟᱭᱢᱟ ᱥᱟᱨᱦᱟᱣ᱾ ᱟᱨ ᱛᱤᱨᱮ ᱥᱮᱴᱮᱨ ᱦᱩᱭ ᱠᱟᱱᱟ? ᱥᱮᱛᱟᱜ ᱨᱮ? ᱟᱨᱚ ᱡᱟᱦᱟᱸᱭ ᱠᱚ ᱥᱮ ᱟᱢ ᱮᱠᱞᱟ ᱜᱮ? ᱟᱪᱪᱷᱟ, ᱟᱪᱪᱷᱟ᱾ ᱟᱫᱚ ᱱᱚᱣᱟ ᱫᱚ ᱪᱮᱫ ᱠᱟᱱ ᱛᱟᱵᱚᱱᱟ? ᱦᱟᱺᱰᱤ ᱥᱮ ᱯᱟᱹᱣᱨᱟᱹ? ᱟᱪᱪᱷᱟ, ᱛᱤᱱᱟᱹᱜ ᱠᱟᱛᱮᱫ, ᱪᱮᱫ ᱞᱮᱠᱟ, ᱠᱟᱯ ᱨᱮ ᱥᱮ ᱪᱮᱫ ᱞᱮᱠᱟ? ᱵᱚᱛᱚᱞ ᱨᱮ, ᱠᱟᱯ ᱨᱮ᱾ ᱟᱨ ᱛᱤᱱᱟᱹᱜ ᱠᱟᱛᱮᱫ ᱵᱚᱛᱚᱞ? 50 ᱴᱟᱠᱟ ᱵᱚᱛᱚᱞ᱾ ᱵᱟᱵᱟᱨᱮ, ᱢᱟᱛᱠᱚᱢ ᱯᱟᱹᱣᱨᱟᱹ? ᱟᱪᱪᱷᱟ, ᱟᱪᱪᱷᱟ, ᱟᱹᱰᱤ ᱵᱮᱥ᱾ ᱟᱨ ᱱᱤᱛ ᱫᱷᱟᱹᱵᱤᱡ ᱛᱮ ᱛᱤᱱᱟᱹᱜ ᱜᱟᱱ ᱥᱮᱞ ᱦᱩᱭ ᱠᱟᱱᱟ ᱥᱮ ᱟᱹᱣᱨᱤ? ᱱᱚᱝᱠᱟ ᱵᱚᱱ ᱫᱟᱬᱟᱱ ᱜᱮᱭᱟ ᱯᱟᱛᱟ ᱠᱚᱨᱮ? ᱟᱪᱪᱷᱟ, ᱟᱪᱪᱷᱟ, ᱟᱪᱪᱷᱟ᱾ ᱡᱟᱭᱦᱳᱠ, ᱴᱷᱤᱠ ᱜᱮᱭᱟ᱾ ᱚᱱᱟᱜᱮ ᱟᱞᱮ ᱦᱚᱸ ᱦᱮᱡ ᱠᱟᱱᱟᱞᱮ ᱥᱟᱺᱜᱤᱧ ᱫᱤᱥᱚᱢ ᱠᱷᱚᱱ, ᱟᱞᱮ ᱫᱚ ᱦᱟᱸᱜ ᱱᱚᱣᱟ ᱵᱟᱸᱠᱩᱲᱟ ᱥᱮᱫ ᱠᱷᱚᱱᱟᱜ, ᱵᱟᱸᱠᱩᱲᱟ ᱪᱷᱟᱛᱱᱟ ᱵᱞᱚᱠ, 90 ᱠᱤᱞᱳᱢᱤᱴᱟᱨ ᱜᱟᱱ ᱦᱩᱭᱩᱜᱼᱟ᱾ ᱯᱟᱛᱟ ᱧᱮᱞ ᱟᱫᱚᱞᱮ ᱢᱮᱱᱟ, ᱦᱟᱯᱮ ᱱᱚᱣᱟ ᱯᱟᱛᱟ ᱠᱚᱞᱮ ᱧᱮᱞ ᱥᱟᱸᱜᱮ ᱞᱮᱜᱮ, ᱴᱷᱤᱠᱟ? ᱮᱠᱫᱚᱢ, ᱮᱠᱫᱚᱢ᱾ ᱛᱚ, ᱱᱚᱣᱟ ᱫᱚ ᱵᱚᱰᱚᱡ ᱦᱟᱺᱰᱤ ᱧᱮᱞᱚᱜ ᱠᱟᱱᱟ᱾ ᱤᱧ ᱫᱚ ᱩᱱᱟᱹᱜ ᱪᱟᱠᱷᱟ ᱠᱟᱛᱮ ᱵᱟᱹᱧ ᱵᱩᱡᱽ ᱫᱟᱲᱮᱭᱟᱜᱼᱟ, ᱥᱤᱵᱤᱞᱟ ᱥᱮ ᱱᱚᱣᱟ ᱫᱚ ᱪᱮᱫ ᱠᱚ ᱞᱟᱹᱭᱟ ᱠᱚ, ᱪᱮᱫ ᱦᱟᱺᱰᱤ ᱠᱚ ᱞᱟᱹᱭᱟ? ᱦᱟᱺᱰᱤ, ᱦᱟᱺᱰᱤ᱾ ᱟᱪᱪᱷᱟ ᱜᱚᱜᱚ, ᱟᱢ ᱫᱚ ᱦᱟᱸᱜ ᱛᱤᱱ ᱥᱟᱺᱜᱤᱧ ᱨᱮᱱ ᱠᱟᱱᱟᱢ? ᱦᱮᱸ? ᱛᱤᱱ ᱥᱟᱺᱜᱤᱧ ᱨᱮᱱ ᱠᱟᱱᱟᱢ? ᱤᱧ ᱫᱚ ᱟᱹᱰᱤ ᱤᱭᱟᱹ, ᱚᱱᱟ ᱱᱟᱹᱭ ᱯᱟᱨᱚᱢ᱾ ᱚ, ᱟᱪᱪᱷᱟ, ᱟᱪᱪᱷᱟ᱾ ᱟᱫᱚ ᱱᱚᱣᱟ ᱫᱚ ᱚᱠᱟ ᱞᱮᱠᱟ ᱵᱷᱟᱵᱮ ᱵᱮᱱᱟᱣ ᱦᱩᱭ ᱠᱟᱱᱟ? ᱡᱮᱢᱚᱱ ᱵᱚᱱ ᱵᱮᱱᱟᱣᱟ ᱵᱟᱦᱟ ᱨᱮ, ᱥᱚᱨᱦᱟᱭ ᱨᱮ, ᱚᱱᱠᱟ ᱜᱮ? ᱦᱮᱸ, ᱚᱱᱠᱟ ᱜᱮ᱾ ᱟᱪᱪᱷᱟ, ᱛᱤᱱᱟᱹᱜ ᱫᱤᱱ ᱨᱮᱱᱟᱜ ᱤᱥᱤᱱ ᱠᱟᱱᱟ? ᱤᱥᱤᱱ ᱟᱠᱟᱱᱟ ᱟᱢᱫᱟ ᱫᱤᱱ᱾ ᱱᱚᱜᱼᱚᱭ ᱱᱚᱣᱟ 10 ᱴᱟᱠᱟ᱾ ᱵᱟᱵᱟ, ᱚᱠᱚᱭ, ᱩᱱᱠᱤᱱ ᱜᱮ᱾ ᱵᱟᱝ, ᱵᱟᱝ, ᱢᱟ, ᱢᱟ, ᱪᱟᱠᱷᱟ ᱧᱮᱞ ᱢᱮ ᱥᱮ᱾ ᱟᱪᱪᱷᱟ, ᱱᱚᱣᱟ ᱡᱟᱦᱟᱸ ᱵᱚ ᱪᱟᱣᱞᱮ ᱵᱚᱱ ᱦᱩᱲᱩᱝ ᱞᱮᱜᱼᱟ, ᱱᱚᱣᱟ ᱫᱚ ᱩᱠᱷᱩᱲ ᱨᱮ ᱥᱮ ᱚᱠᱟ ᱨᱮᱵᱚᱱ ᱦᱩᱲᱩᱝ ᱞᱮᱜᱼᱟ? ᱩᱠᱷᱩᱲ ᱨᱮᱵᱚᱱ ᱦᱩᱲᱩᱝ ᱞᱮᱜᱼᱟ? ᱚ, ᱠᱚᱞ ᱨᱮᱵᱚᱱ ᱦᱩᱲᱩᱝ ᱞᱮᱜᱼᱟ᱾ ᱢᱟᱱᱮ ᱱᱚᱝᱠᱟ ᱜᱮ ᱦᱟᱴ ᱯᱟᱴᱟ ᱠᱚᱨᱮ ᱫᱚ ᱜᱚᱴᱟ ᱯᱮ ᱤᱫᱤ ᱵᱟᱲᱟᱭᱟ? ᱦᱮᱸ, ᱤᱫᱤ ᱵᱟᱲᱟᱭ ᱜᱮᱭᱟᱞᱮ᱾ ᱟᱨ ᱥᱩᱨ ᱨᱮ ᱦᱚᱛᱮᱡ ᱛᱮᱞᱮ ᱟᱹᱜᱩᱭᱟ, ᱥᱟᱺᱜᱤᱧ ᱨᱮ᱾ ᱵᱟᱝ, ᱟᱫᱚ ᱟᱵᱚ ᱥᱮᱫᱟᱭ ᱦᱟᱺᱰᱤ ᱠᱚᱠᱚ ᱯᱚᱴᱚᱢ ᱵᱟᱲᱟ ᱞᱮᱫ ᱛᱟᱵᱚᱱᱟ ᱥᱮ ᱵᱟᱥᱮ ᱯᱚᱴᱚᱢᱮᱫ ᱯᱮ ᱱᱮᱛᱟᱨ ᱦᱚᱸ? ᱯᱚᱴᱚᱢᱮᱫ ᱯᱮ ᱥᱮ ᱪᱮᱫ? ᱮᱠᱷᱚᱱ ᱴᱩᱠᱩᱡ ᱨᱮ ᱵᱟᱝ? ᱟᱪᱪᱷᱟ᱾ ᱨᱟᱱᱩ ᱢᱮᱱᱟᱜᱼᱟ ᱟᱨ ᱤᱠᱥ ᱢᱮᱱᱟᱜᱼᱟ ᱥᱮ ᱪᱮᱫ ᱠᱚ ᱢᱮᱥᱟᱞ ᱢᱮᱱᱟᱜᱼᱟ? ᱨᱮᱦᱮᱫ ᱥᱮᱸᱫᱮᱫ ᱠᱚ? ᱨᱟᱱᱩ ᱢᱚᱛᱚ ᱜᱮ? ᱟᱪᱪᱷᱟ, ᱟᱪᱪᱷᱟ, ᱥᱮᱭ᱾ ᱨᱟᱱᱩ ᱢᱚᱛᱚ ᱜᱮ, ᱚᱱᱟ ᱵᱷᱮᱜᱟᱨ ᱫᱚ ᱵᱟᱹᱱᱩᱜᱼᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱦᱩᱭ ᱠᱟᱱᱟ ᱥᱮ ᱟᱹᱣᱨᱤ? ᱪᱟᱞᱟᱣ ᱦᱩᱭ ᱠᱟᱱᱟ ᱵᱟᱝ? ᱪᱟᱞᱟᱣᱱᱟ ᱥᱤᱴᱟᱹ ᱛᱮ ᱵᱟᱝ? ᱥᱤᱴᱟᱹᱣ ᱠᱟᱱᱟ᱾ ᱢᱮᱨᱟ, ᱢᱮᱨᱟ ᱠᱚ ᱢᱮᱛᱟᱜᱼᱟ᱾ ᱦᱳᱭ, ᱛᱮᱨᱟ ᱢᱮᱨᱟ, ᱡᱟᱭᱦᱳᱠ᱾ ᱱᱚᱣᱟ ᱥᱟᱶᱛᱟ ᱮᱵᱷᱮᱱ ᱥᱟᱶᱛᱮ ᱥᱟᱱᱛᱟᱞᱤ ᱟᱯᱰᱮᱴ ᱛᱮᱦᱮᱧ ᱠᱤᱱ ᱥᱮᱴᱮᱨ ᱟᱠᱟᱱᱟ ᱢᱮᱱᱫᱚ ᱜᱨᱟᱣᱩᱱᱰ ᱡᱤᱨᱳ ᱨᱮ ᱫᱷᱚᱵᱟᱥᱳᱞ ᱟᱛᱳ ᱨᱮᱜᱮ ᱢᱤᱫ ᱟᱹᱰᱤ ᱢᱟᱨᱟᱝ ᱯᱟᱛᱟ ᱦᱩᱭᱩᱜ ᱠᱟᱱᱟ ᱥᱟᱱᱛᱟᱲ ᱠᱚᱣᱟᱜ᱾ ᱛᱚ ᱛᱮᱦᱮᱧ ᱵᱚᱱ ᱧᱟᱢ ᱟᱠᱟᱫ ᱠᱚᱣᱟ ᱟᱵᱚ ᱥᱟᱶᱛᱟ ᱨᱮᱱ ᱜᱮ ᱛᱤᱨᱞᱟᱹ ᱠᱚ᱾ ᱛᱮᱦᱮᱧ ᱦᱟᱸᱜ ᱱᱚᱣᱟ ᱫᱚᱠᱟᱱ ᱨᱮ ᱢᱮᱱᱟᱜ ᱠᱚᱣᱟ, ᱠᱟᱹᱴᱤᱡ ᱵᱚᱱ ᱨᱚᱯᱚᱲᱟ ᱱᱩᱠᱩ ᱠᱚ ᱥᱟᱞᱟᱜ᱾ ᱟᱪᱪᱷᱟ ᱢᱟᱹᱭ, ᱢᱟᱥᱮ ᱯᱩᱭᱞᱩ ᱟᱢᱟᱜ ᱧᱩᱛᱩᱢ ᱠᱟᱹᱴᱤᱡ ᱮᱢ ᱞᱟᱹᱭ ᱛᱟᱢᱟ᱾ ᱟᱹᱞᱤᱧᱟᱜ ᱧᱩᱛᱩᱢ ᱫᱚ ᱵᱩᱨᱩᱡᱷᱚᱨᱱᱟ ᱢᱩᱨᱢᱩ ᱟᱨ ᱟᱹᱞᱤᱧ ᱫᱚ ᱵᱟᱸᱠᱩᱲᱟ ᱡᱮᱞᱟᱨ ᱯᱷᱩᱞᱠᱩᱥᱢᱟ ᱨᱮᱱ ᱠᱟᱱᱟᱞᱤᱧ᱾ ᱟᱪᱪᱷᱟ, ᱟᱫᱚ ᱢᱟᱥᱮ ᱱᱤᱛᱚᱜᱟᱜ ᱥᱚᱢᱚᱭ ᱨᱮ ᱡᱟᱦᱟᱸ ᱛᱮᱦᱮᱧ ᱯᱟᱛᱟ ᱞᱮᱠᱟᱱᱟᱜ ᱫᱤᱱ ᱨᱮ ᱟᱢ ᱱᱚᱣᱟ ᱡᱟᱭᱜᱟ ᱨᱮ ᱢᱮᱱᱟᱜ ᱢᱮᱭᱟ, ᱚᱠᱟ ᱞᱮᱠᱟ ᱩᱭᱦᱟᱹᱨ ᱟᱛᱮ? ᱮᱨᱯᱚᱨᱮ ᱱᱚᱰᱮ ᱫᱚ ᱵᱮᱵᱽᱥᱟ ᱞᱟᱹᱜᱤᱫ ᱜᱮ ᱦᱮᱡ ᱦᱩᱭ ᱠᱟᱱᱟ ᱛᱚ, ᱟᱠᱷᱨᱤᱧ ᱠᱚ ᱠᱤᱨᱤᱧ ᱞᱟᱹᱜᱤᱫ ᱜᱮ, ᱵᱮᱵᱽᱥᱟ ᱞᱟᱹᱜᱤᱫ ᱜᱮ, ᱚᱱᱟ ᱠᱷᱟᱹᱛᱤᱨ ᱛᱮᱜᱮ ᱦᱮᱡ ᱦᱩᱭ ᱠᱟᱱᱟ ᱚᱵᱚᱥᱥᱚ᱾ ᱟᱪᱪᱷᱟ, ᱱᱚᱰᱮ ᱦᱟᱸᱜ ᱡᱟᱦᱟᱸ ᱫᱚᱠᱟᱱ ᱨᱮ ᱟᱞᱮ ᱢᱟᱞᱮ ᱧᱮᱞᱮᱫ ᱜᱮ, ᱛᱟᱹᱣ ᱨᱮᱦᱚᱸ ᱟᱢᱟᱜ ᱢᱚᱪᱟᱛᱮ ᱞᱟᱹᱭ ᱢᱮᱥᱮ ᱪᱮᱫ ᱪᱮᱫ ᱠᱚ ᱢᱮᱱᱟᱜᱼᱟ? ᱱᱚᱣᱟ ᱫᱚᱠᱟᱱ ᱨᱮ ᱯᱟᱛᱲᱟ ᱯᱤᱴᱷᱟᱹ ᱢᱮᱱᱟᱜᱼᱟ, ᱥᱩᱠᱨᱤ ᱡᱤᱞ ᱯᱤᱴᱷᱟᱹ ᱟᱨ ᱥᱩᱠᱨᱤ ᱡᱤᱞ ᱠᱚᱥᱟ ᱟᱨ ᱰᱟᱝᱨᱤ ᱡᱤᱞ ᱠᱚᱥᱟ᱾ ᱟᱪᱪᱷᱟ, ᱟᱪᱪᱷᱟ᱾ ᱛᱚ ᱡᱟᱭᱦᱳᱠ, ᱟᱫᱚ ᱢᱟᱥᱮ, ᱱᱚᱣᱟ ᱡᱟᱦᱟᱸ ᱟᱢᱟᱜ ᱩᱭᱦᱟᱹᱨ ᱵᱷᱟᱵᱽᱱᱟ, ᱟᱫᱚ ᱱᱤᱛᱚᱜ ᱦᱟᱸᱜ ᱥᱟᱶᱛᱟ ᱨᱮᱱ ᱢᱟᱹᱱᱢᱤ ᱚᱠᱟ ᱞᱮᱠᱟ ᱢᱮᱥᱮᱡᱽ ᱮᱢ ᱮᱢᱟ ᱠᱚᱣᱟ, ᱟᱢ ᱞᱮᱠᱟᱱ ᱛᱤᱨᱞᱟᱹ ᱠᱚ ᱦᱟᱯᱮᱱ ᱫᱤᱱ ᱡᱟᱦᱟᱸᱭ ᱱᱚᱣᱟ ᱡᱟᱭᱜᱟ ᱨᱮ ᱚᱠᱟ ᱞᱮᱠᱟ ᱠᱚ ᱦᱮᱡ ᱞᱮᱱᱠᱷᱟᱱ ᱵᱮᱥᱚᱜᱼᱟ, ᱥᱮ ᱚᱠᱟ ᱞᱮᱠᱟ ᱩᱱᱠᱩᱣᱟᱜ ᱩᱭᱦᱟᱹᱨ ᱵᱷᱟᱵᱽᱱᱟ ᱟᱢ ᱪᱮᱸᱜᱷᱟ ᱪᱮᱛᱟᱱ ᱮᱢ ᱮᱢᱟ ᱠᱚᱣᱟ? ᱢᱮᱥᱮᱡᱽ ᱵᱚᱞᱛᱮ ᱫᱚ ᱡᱷᱚᱛᱚ ᱠᱟᱹᱢᱤ ᱜᱮ ᱥᱚᱢᱟᱱ ᱜᱮᱵᱚᱱ ᱧᱮᱞᱟᱵᱚᱱ, ᱢᱟᱱᱮ ᱚᱠᱟ ᱡᱤᱱᱤᱥ ᱦᱚᱸ ᱪᱷᱳᱴᱳ ᱫᱚ ᱵᱟᱵᱚᱱ ᱞᱟᱹᱭᱟᱵᱚᱱ, ᱡᱷᱚᱛᱚ ᱡᱤᱱᱤᱥ ᱜᱮ ᱢᱟᱱᱮ ᱪᱮᱫ ᱤᱧ ᱞᱟᱹᱭᱟ, ᱢᱟᱱᱮ ᱥᱚᱢᱟᱱ ᱢᱩᱞᱞᱚ ᱮᱢ ᱫᱚᱨᱠᱟᱨ ᱠᱟᱱᱟ᱾ ᱟᱨ ᱚᱞᱚᱜ ᱯᱟᱲᱦᱟᱜ ᱥᱟᱛᱷᱮ ᱥᱟᱛᱷᱮ ᱡᱷᱚᱛᱚ ᱠᱤᱪᱷᱩ ᱜᱮ ᱠᱚᱨᱟᱣ ᱫᱚᱨᱠᱟᱨ, ᱛᱚ ᱡᱷᱚᱛᱚ ᱠᱤᱪᱷᱩ ᱨᱮᱱᱟᱜ ᱜᱮ ᱚᱵᱷᱤᱜᱽᱜᱚᱛᱟ ᱛᱟᱦᱮᱸ ᱫᱚᱨᱠᱟᱨ, ᱮᱴᱩᱠᱩ ᱜᱮ ᱟᱨᱠᱤ᱾ ᱟᱪᱪᱷᱟ, ᱟᱫᱚ ᱱᱚᱰᱮ ᱦᱟᱸᱜ ᱥᱩᱫᱷᱩ ᱯᱟᱛᱟ ᱯᱟᱛᱟ ᱨᱮᱜᱮ ᱟᱹᱠᱷᱨᱤᱧᱟ ᱥᱮ ᱱᱚᱝᱠᱟ ᱯᱟᱛᱲᱟ ᱯᱤᱴᱷᱟᱹ ᱫᱚᱠᱟᱱ ᱠᱚ ᱡᱟᱦᱟᱸ ᱠᱚᱨᱮ ᱢᱮᱱᱟᱜᱼᱟ? ᱟᱞᱮ ᱫᱚ ᱯᱟᱛᱟ ᱯᱟᱛᱟ ᱜᱮᱞᱮ ᱟᱹᱠᱷᱨᱤᱧ ᱞᱮ, ᱯᱟᱴᱟᱵᱤᱸᱫᱟᱹ ᱨᱮᱞᱮ ᱤᱫᱤ ᱞᱮᱫ ᱛᱟᱦᱮᱱᱟᱞᱮ, ᱟᱨ ᱱᱚᱸᱰᱮ ᱜᱮ ᱱᱚᱜᱼᱚᱭ᱾ ᱟᱪᱪᱷᱟ, ᱱᱤᱭᱟᱹ ᱠᱚ ᱡᱟᱦᱟᱸ ᱧᱮᱞᱚᱜ ᱠᱟᱱᱟ ᱡᱮ ᱯᱟᱛᱲᱟ ᱯᱤᱴᱷᱟᱹ ᱧᱟᱢᱚᱜ ᱠᱟᱱᱟ, ᱰᱟᱝᱨᱟ ᱡᱤᱞ ᱪᱟᱴ ᱧᱮᱞᱚᱜ ᱠᱟᱱᱟ, ᱟᱨᱚ ᱪᱮᱫ ᱜᱷᱩᱜᱽᱱᱤ ᱠᱚ ᱢᱮᱱᱟᱜ ᱠᱚ, ᱚᱱᱟ ᱠᱚ ᱟᱠᱟ ᱠᱚ ᱪᱮᱫ ᱞᱮᱠᱟ ᱫᱟᱢ? ᱯᱟᱛᱲᱟ ᱯᱤᱴᱷᱟᱹ ᱫᱚ ᱦᱩᱭᱩᱜ ᱠᱟᱱᱟ 60 ᱴᱟᱠᱟ ᱯᱟᱨ ᱯᱤᱥ, ᱟᱨ ᱰᱟᱝᱨᱤ ᱡᱤᱞ ᱠᱚᱥᱟ, ᱥᱩᱠᱨᱤ ᱡᱤᱞ ᱠᱚᱥᱟ ᱫᱚ ᱵᱟᱱᱟᱨ ᱜᱮ 50 ᱴᱟᱠᱟ ᱠᱟᱛᱮ, ᱟᱨ ᱜᱷᱩᱜᱽᱱᱤ 10 ᱴᱟᱠᱟ᱾ ᱚᱱᱟ ᱠᱚ, ᱦᱮᱸ᱾ ᱚᱱᱟ ᱥᱟᱶᱛᱮ ᱚᱱᱮ ᱯᱟᱛᱲᱟ ᱯᱤᱴᱷᱟᱹ ᱧᱟᱢᱚᱜ ᱠᱟᱱᱟ, ᱪᱮᱫ ᱡᱤᱞ ᱯᱤᱴᱷᱟᱹ ᱧᱟᱢᱚᱜ ᱠᱟᱱᱟ ᱚᱱᱟ ᱫᱚ? ᱯᱟᱛᱲᱟ ᱫᱚ ᱥᱩᱠᱨᱤ ᱡᱤᱞ ᱯᱤᱴᱷᱟᱹ ᱧᱟᱢᱚᱜ ᱠᱟᱱᱟ, ᱥᱩᱠᱨᱤ ᱡᱤᱞ ᱯᱤᱴᱷᱟᱹ᱾ ᱟᱪᱪᱷᱟ ᱢᱟᱹᱭ, ᱠᱟᱹᱴᱤᱡ ᱦᱟᱸᱜ ᱟᱢᱤᱧ ᱠᱩᱞᱤ ᱢᱮᱭᱟ ᱱᱟᱥᱮᱱᱟᱜ᱾ ᱢᱤᱫᱴᱮᱱ ᱛᱤᱨᱞᱟᱹ ᱟᱢ ᱱᱚᱣᱟ ᱡᱟᱭᱜᱟ ᱨᱮ, ᱱᱚᱣᱟ ᱠᱟᱹᱢᱤ ᱨᱮᱢ ᱟᱬᱜᱚ ᱟᱠᱟᱱ ᱛᱟᱵᱚᱱᱟ, ᱥᱟᱶᱛᱟ ᱮᱵᱷᱮᱱ ᱠᱷᱚᱱ ᱟᱭᱢᱟ ᱥᱟᱨᱦᱟᱣ᱾ ᱢᱮᱱᱠᱷᱟᱱ ᱱᱚᱣᱟ ᱠᱟᱹᱢᱤ ᱨᱮ ᱠᱤ ᱠᱳᱱᱳ ᱮᱴᱠᱮᱴᱚᱬᱮ ᱚᱱᱠᱟᱢ ᱯᱷᱮᱥ ᱟᱠᱟᱫᱼᱟ ᱥᱮ ᱡᱟᱦᱟᱸᱭ ᱡᱟᱦᱟᱱᱟᱜ ᱠᱚ ᱢᱮᱛᱟᱢ ᱠᱟᱱᱟ? ᱵᱟᱝ, ᱥᱮᱨᱚᱠᱚᱢ ᱠᱳᱱᱳ ᱮᱴᱠᱮᱴᱚᱬᱮ ᱫᱚ ᱵᱟᱹᱧ ᱯᱷᱮᱥ ᱠᱟᱫᱟ ᱮᱨᱯᱚᱨᱮ᱾ ᱛᱚ ᱡᱟᱭᱦᱳᱠ, ᱥᱟᱱᱟᱢ ᱫᱤᱥᱚᱢ ᱡᱟᱠ ᱨᱮᱱ ᱦᱚᱲ, ᱧᱮᱞᱮᱫᱼᱟ ᱵᱚᱱ ᱟᱵᱚᱨᱮᱱ ᱡᱚᱛᱷᱮᱥᱴᱚ ᱮᱰᱩᱠᱮᱴᱮᱰ ᱢᱤᱫᱴᱮᱱ ᱢᱟᱹᱭ ᱠᱟᱱ ᱛᱟᱵᱚᱱᱟᱭ, ᱢᱮᱱᱠᱷᱟᱱ ᱥᱟᱶᱛᱟ ᱨᱮᱱᱟᱜ ᱡᱟᱦᱟᱸ ᱟᱵᱚᱣᱟᱜ ᱢᱮᱱ ᱡᱤᱱᱤᱥ ᱠᱟᱱᱟ, ᱡᱟᱦᱟᱸ ᱫᱚ ᱯᱟᱛᱲᱟ ᱯᱤᱴᱷᱟᱹ ᱦᱩᱭᱩᱜ, ᱥᱩᱠᱨᱤ ᱡᱤᱞ ᱦᱩᱭᱩᱜ, ᱢᱮᱱᱠᱷᱟᱱ ᱱᱚᱝᱠᱟᱱᱟᱜ ᱡᱤᱱᱤᱥ ᱠᱚᱭ ᱟᱹᱠᱷᱨᱤᱧᱮᱫᱼᱟ ᱯᱟᱛᱟ ᱠᱚᱨᱮ᱾ ᱛᱚ ᱱᱚᱝᱠᱟ ᱟᱭᱟᱜ ᱩᱭᱦᱟᱹᱨ ᱛᱟᱭ ᱡᱮ ᱠᱩᱲᱤ ᱜᱤᱫᱽᱨᱟᱹ ᱦᱚᱸ ᱟᱞᱚᱵᱚᱱ ᱢᱚᱱᱮ ᱠᱟᱢᱟ ᱡᱮ ᱱᱩᱠᱩ ᱫᱚ ᱥᱟᱶᱛᱟ ᱞᱟᱹᱜᱤᱫ ᱵᱟᱠᱚ ᱠᱟᱹᱢᱤ ᱫᱟᱲᱮᱭᱟᱜᱼᱟ ᱥᱮ ᱢᱤᱫᱴᱮᱱ ᱜᱷᱟᱨᱚᱸᱡᱽ ᱞᱟᱹᱜᱤᱫ ᱵᱟᱭ ᱠᱟᱹᱢᱤ ᱫᱟᱲᱮᱭᱟᱜᱼᱟ᱾ ᱱᱩᱭ ᱦᱚᱸ ᱥᱚᱱᱤᱨᱵᱷᱚᱨ ᱞᱟᱹᱜᱤᱫ ᱟᱡ ᱞᱮᱠᱟᱱ ᱛᱤᱨᱞᱟᱹ ᱠᱚᱦᱚᱸ ᱪᱮᱛᱚᱱᱟᱭ ᱮᱢᱟ ᱠᱚ ᱠᱟᱱᱟ, ᱡᱮᱢᱚᱱ ᱱᱩᱠᱩ ᱦᱚᱸ ᱱᱚᱣᱟ ᱡᱟᱭᱜᱟ ᱨᱮᱠᱚ ᱛᱤᱸᱜᱩ ᱠᱮᱴᱮᱡ ᱫᱟᱲᱮᱭᱟᱜᱼᱟ ᱢᱮᱱᱛᱮ ᱢᱤᱫᱴᱮᱱ ᱟᱭᱠᱚᱱᱮ ᱵᱮᱱᱟᱜ ᱠᱟᱱᱟ᱾ ᱛᱚ ᱢᱟᱹᱭ, ᱢᱟ ᱱᱚᱣᱟ ᱠᱤᱱ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ ᱤᱧ ᱪᱟᱞᱟᱢᱟ᱾ ᱥᱟᱨᱦᱟᱣ ᱜᱮ, ᱡᱚᱦᱟᱨ᱾ ᱡᱚᱦᱟᱨ ᱜᱮ᱾ ᱛᱚ ᱛᱮᱦᱮᱧ ᱵᱚᱱ ᱧᱟᱢ ᱟᱠᱟᱫᱮᱭᱟ ᱥᱟᱶᱛᱟ ᱨᱮ ᱢᱤᱫᱴᱮᱱ ᱚᱱᱠᱟᱱ ᱢᱤᱫ ᱟᱹᱜᱩᱣᱟᱹᱱ, ᱡᱟᱦᱟᱸᱭ ᱫᱚ ᱥᱟᱶᱛᱟ ᱞᱟᱹᱜᱤᱫ ᱟᱹᱰᱤ ᱜᱟᱱ ᱠᱟᱹᱢᱤ ᱠᱟᱹᱢᱤ ᱠᱟᱱ ᱛᱟᱵᱚᱱᱟ᱾ ᱜᱚᱢᱠᱮ, ᱢᱟᱥᱮ ᱟᱢᱟᱜ ᱢᱚᱪᱟ ᱟᱲᱟᱝ ᱛᱮ ᱠᱟᱹᱴᱤᱡ ᱟᱢᱟᱜ ᱩᱯᱨᱩᱢ ᱮᱢ ᱞᱮᱠᱷᱟᱱ ᱟᱹᱰᱤ ᱜᱮ ᱵᱮᱥ ᱠᱚᱜᱼᱟ᱾ ᱤᱧᱟᱹᱜ ᱧᱩᱛᱩᱢ ᱫᱚ ᱜᱳᱨᱟᱪᱟᱸᱫᱽ ᱢᱩᱨᱢᱩ, ᱡᱟᱹᱛᱤᱭᱟᱹᱨᱤ ᱢᱟᱪᱮᱫ᱾ ᱚᱲᱟᱜ ᱛᱤᱧ ᱫᱚ ᱵᱟᱸᱠᱩᱲᱟ ᱡᱮᱞᱟ ᱨᱮᱭᱟᱜ ᱥᱟᱨᱮᱝᱜᱟ ᱛᱷᱟᱱᱟ ᱨᱮ᱾ ᱛᱮᱦᱮᱧ ᱫᱚ ᱱᱚᱣᱟ ᱫᱷᱚᱵᱟ ᱠᱟᱨᱟᱢ ᱢᱮᱱᱛᱮ ᱡᱟᱦᱟᱸ ᱠᱚ ᱢᱮᱱᱟ ᱯᱚᱨᱚᱵᱽ ᱦᱩᱭᱩᱜ ᱫᱚ, ᱚᱱᱟ ᱞᱟᱥᱟᱲᱦᱮᱫ ᱛᱮᱜᱮ ᱱᱚᱰᱮᱧ ᱥᱮᱴᱮᱨ ᱟᱠᱟᱱᱟ᱾ ᱮᱠᱫᱚᱢ, ᱮᱠᱫᱚᱢ᱾ ᱛᱚ ᱜᱚᱢᱠᱮ ᱦᱟᱸᱜ ᱱᱩᱭ ᱜᱳᱨᱟᱪᱟᱸᱫᱽ ᱜᱚᱢᱠᱮ, ᱟᱭᱢᱟ ᱥᱟᱨᱦᱟᱣ ᱵᱟᱱᱟᱨ ᱪᱮᱱᱮᱞ ᱯᱟᱦᱴᱟ ᱥᱮᱱ ᱠᱷᱚᱱ᱾ ᱟᱪᱪᱷᱟ ᱜᱚᱢᱠᱮ, ᱢᱟᱥᱮ ᱛᱮᱦᱮᱧᱟᱜ ᱡᱟᱦᱟᱸ ᱫᱷᱚᱵᱟᱥᱳᱞ ᱨᱮᱱᱟᱜ ᱡᱟᱦᱟᱸ ᱛᱮᱦᱮᱧᱟᱜ ᱯᱟᱛᱟ ᱯᱚᱨᱚᱵᱽ, ᱚᱠᱟ ᱞᱮᱠᱟ ᱩᱭᱦᱟᱹᱨ ᱠᱟᱛᱮ ᱱᱚᱰᱮᱢ ᱥᱮᱴᱮᱨᱮᱱ ᱛᱟᱵᱚᱱᱟ ᱟᱨ ᱪᱮᱫ ᱠᱚᱢ ᱧᱮᱞ ᱥᱟᱸᱜᱮ ᱠᱮᱜᱼᱟ ᱯᱳᱭᱞᱳ ᱨᱮ ᱢᱟᱥᱮ? ᱱᱚᱰᱮ ᱦᱮᱡ ᱠᱟᱛᱮ ᱡᱟᱦᱟᱸᱧ ᱧᱮᱞ ᱠᱮᱜᱼᱟ, ᱯᱳᱭᱞᱳ ᱨᱮᱜᱮᱧ ᱞᱟᱹᱭᱟ ᱡᱮ ᱱᱚᱰᱮ ᱠᱚᱢᱤᱴᱤ ᱥᱮᱫ ᱵᱟᱠᱷᱨᱟ ᱠᱟᱹᱴᱤᱡ ᱫᱳᱥ ᱤᱧ ᱞᱟᱫᱮᱭᱟ᱾ ᱡᱟᱦᱟᱸ ᱞᱮᱠᱟ ᱚᱠᱛᱚ ᱠᱚᱠᱚ ᱛᱚᱞ ᱟᱠᱟᱜᱼᱟ, ᱡᱟᱦᱟᱸ ᱞᱮᱠᱟ ᱴᱟᱭᱤᱢ ᱴᱮᱵᱤᱞ ᱠᱚ ᱯᱷᱤᱠᱥ ᱟᱠᱟᱜᱼᱟ, ᱢᱟ ᱚᱱᱠᱟ ᱥᱟᱶᱛᱮ ᱵᱟᱠᱚ ᱠᱟᱹᱢᱤ ᱫᱟᱲᱮᱭᱟᱜ ᱠᱟᱱᱟ᱾ ᱟᱨᱦᱚᱸ ᱠᱟᱛᱷᱟ ᱫᱚ ᱦᱩᱭᱩᱜ ᱠᱟᱱᱟ ᱱᱚᱣᱟ ᱡᱮ ᱱᱚᱰᱮ ᱦᱮᱡ ᱠᱟᱛᱮ ᱡᱟᱦᱟᱸ ᱧᱮᱞ ᱮᱱᱟ, ᱧᱮᱞ ᱛᱮᱭᱟᱜ ᱫᱚ ᱱᱚᱰᱮ ᱫᱚ ᱠᱟᱨᱟᱢ ᱵᱚᱸᱜᱟ ᱵᱩᱨᱩ ᱞᱟᱥᱟᱲᱦᱮᱫ ᱛᱮ ᱱᱚᱣᱟ ᱯᱚᱨᱚᱵᱽ ᱠᱟᱱᱟ ᱛᱚ᱾ ᱛᱚ ᱱᱚᱰᱮ ᱢᱤᱫᱴᱟᱝ ᱦᱟᱦᱟᱲᱟᱜ ᱜᱮ ᱥᱤᱨᱡᱚᱱ ᱧᱮᱞ ᱮᱱᱟ, ᱡᱟᱦᱟᱸ ᱥᱤᱨᱡᱚᱱ ᱫᱚ ᱟᱵᱚ ᱛᱟᱞᱟᱨᱮ ᱱᱤᱛ ᱦᱚᱸ ᱟᱹᱣᱨᱤ ᱧᱮᱞᱚᱜᱼᱟ᱾ ᱚᱱᱟ ᱫᱚ ᱦᱩᱭᱩᱜ ᱠᱟᱱᱟ ᱡᱮ ᱠᱟᱨᱢᱩ ᱫᱷᱟᱨᱢᱩ ᱥᱮ ᱱᱚᱰᱮ ᱞᱚᱠᱠᱷᱤ ᱵᱚᱸᱜᱟᱣᱟᱜ ᱢᱤᱫᱴᱟᱝ ᱢᱩᱨᱛᱤ ᱧᱮᱞᱚᱜᱚᱜ ᱠᱟᱱᱟ᱾ ᱛᱚ ᱟᱵᱚ ᱫᱚᱵᱚᱱ ᱵᱟᱲᱟᱭ ᱜᱮᱭᱟ ᱥᱮ ᱟᱹᱰᱤ ᱥᱮᱫᱟᱭ ᱠᱷᱚᱱ ᱱᱮᱛᱟᱨ ᱦᱚᱸ ᱡᱮ ᱟᱵᱚᱣᱟᱜ ᱨᱮᱫᱚ ᱢᱩᱨᱛᱤ ᱯᱩᱡᱟᱹ ᱫᱚ ᱵᱟᱹᱱᱩᱜᱼᱟ᱾ ᱢᱮᱱᱠᱷᱟᱱ ᱱᱚᱰᱮ ᱚᱠᱟ ᱞᱮᱠᱟ ᱛᱮᱠᱚ ᱢᱩᱨᱛᱤ ᱠᱚ ᱯᱩᱡᱟᱹ ᱠᱮᱜᱼᱟ, ᱚᱱᱟ ᱦᱚᱸ ᱵᱟᱰᱟᱭ ᱧᱟᱢ ᱟᱠᱟᱱᱟ, ᱛᱩᱢᱟᱹᱞ ᱦᱩᱭᱱᱟ ᱡᱮ ᱵᱟᱝᱢᱟ ᱱᱚᱰᱮ ᱫᱚᱭ ᱠᱩᱠᱢᱩᱣᱟᱫ ᱠᱚ ᱛᱟᱦᱮᱸᱫ ᱥᱮ ᱨᱩᱢ ᱠᱟᱛᱮ ᱠᱚ ᱞᱟᱹᱭ ᱞᱟᱜᱼᱟ ᱵᱚᱸᱜᱟ ᱵᱩᱨᱩ ᱠᱚ ᱡᱮ ᱟᱞᱮ ᱫᱚ ᱢᱩᱨᱛᱤ ᱵᱮᱱᱟᱣ ᱟᱞᱮ ᱯᱮ᱾ ᱟᱫᱚ ᱱᱚᱣᱟ ᱛᱤᱱᱟᱹᱜ ᱡᱚᱛᱷᱟᱛᱟ, ᱟᱨ ᱱᱚᱣᱟ ᱫᱚ ᱠᱤᱱᱛᱩ ᱱᱩᱠᱩ ᱴᱷᱮᱱ ᱤᱧ ᱫᱚᱧ ᱢᱚᱱᱮᱭᱟ ᱴᱷᱤᱠ ᱯᱚᱨᱤᱥᱠᱟᱨ ᱫᱚ ᱵᱟᱹᱱᱩᱜᱼᱟ ᱥᱮ ᱯᱷᱟᱨᱪᱟ ᱯᱷᱟᱹᱨᱪᱤ ᱫᱚ ᱵᱟᱹᱱᱩᱜᱼᱟ᱾ ᱪᱮᱫᱟᱜ ᱵᱟᱝᱢᱟ ᱮᱴᱟᱜ ᱮᱴᱟᱜ ᱠᱚ ᱡᱩᱫᱤ ᱵᱚᱱ ᱧᱮᱞ ᱠᱚᱣᱟ, ᱠᱷᱨᱤᱥᱴᱟᱱ ᱫᱷᱚᱨᱚᱢ ᱨᱮᱭᱟᱜ ᱵᱚᱱ ᱧᱮᱞ ᱠᱚᱣᱟ, ᱢᱤᱫᱴᱟᱝ ᱦᱚᱸ ᱵᱚᱸᱜᱟ ᱵᱩᱨᱩ ᱨᱮᱭᱟᱜ ᱢᱩᱨᱛᱤ ᱵᱟᱹᱱᱩᱜ ᱛᱟᱠᱚᱣᱟ᱾ ᱱᱤᱛ ᱦᱚᱸ ᱩᱱᱠᱩ ᱱᱩᱱᱟᱹᱜ ᱜᱟᱱ ᱠᱚ ᱮᱰᱵᱷᱟᱱᱥᱟ, ᱫᱷᱟᱹᱨᱛᱤ ᱡᱟᱠᱟᱛ ᱠᱚ ᱴᱟᱯᱟᱣ ᱟᱠᱟᱫ ᱨᱮᱦᱚᱸ ᱢᱩᱨᱛᱤ ᱯᱩᱡᱟᱹ ᱥᱮᱫ ᱵᱟᱠᱚ ᱞᱟᱦᱟ ᱟᱠᱟᱱᱟ᱾ ᱚᱱᱠᱟ ᱡᱩᱫᱤ ᱵᱚᱱ ᱧᱮᱞᱟ ᱤᱥᱞᱟᱢ ᱫᱷᱚᱨᱢᱚ ᱨᱮᱭᱟᱜ ᱠᱟᱛᱷᱟ, ᱩᱱᱠᱩᱣᱟᱜ ᱦᱚᱸ ᱢᱩᱨᱛᱤ ᱯᱩᱡᱟᱹ ᱵᱟᱹᱱᱩᱜᱼᱟ᱾ ᱢᱮᱱᱠᱷᱟᱱ ᱩᱱᱠᱩ ᱦᱚᱸ ᱱᱩᱱᱟᱹᱜ ᱫᱷᱟᱹᱨᱛᱤ ᱠᱚ ᱴᱟᱯᱟᱣ ᱠᱟᱫᱟ ᱢᱩᱥᱞᱤᱢ ᱛᱮ᱾ ᱟᱨ ᱞᱟᱹᱭ ᱜᱟᱱᱚᱜᱼᱟ, ᱢᱩᱥᱞᱤᱢ ᱠᱟᱱᱴᱨᱤ ᱱᱩᱱᱟᱹᱜ ᱫᱷᱟᱹᱨᱛᱤ ᱨᱮ ᱢᱮᱱᱟᱜᱼᱟ, ᱮᱴᱟᱜ ᱡᱟᱹᱛᱟᱜ ᱩᱱᱟᱹᱜ ᱠᱟᱱᱴᱨᱤ ᱨᱮ ᱵᱟᱹᱱᱩᱜ ᱠᱚᱣᱟ᱾ ᱢᱮᱱᱠᱷᱟᱱ ᱩᱱᱠᱩ ᱦᱚᱸ ᱢᱩᱨᱛᱤ ᱯᱩᱡᱟᱹ ᱨᱮᱭᱟᱜ ᱫᱚ ᱵᱟᱠᱚ ᱯᱩᱡᱟᱹᱭᱟ ᱱᱤᱛ ᱦᱚᱸ ᱵᱟᱝ, ᱱᱩᱱᱟᱹᱜ ᱠᱚ ᱟᱯᱰᱮᱴ ᱟᱠᱟᱱ ᱨᱮᱦᱚᱸ ᱵᱟᱝᱟ᱾ ᱟᱫᱚ ᱦᱟᱦᱟᱲᱟᱜ ᱫᱚ ᱱᱚᱣᱟ ᱜᱮ, ᱟᱵᱚ ᱥᱟᱱᱛᱟᱲ ᱢᱟ ᱛᱤᱱᱟᱹᱜ ᱵᱚ ᱞᱟᱦᱟᱭᱮᱱ, ᱛᱤᱱᱟᱹᱜ ᱵᱚ ᱮᱰᱵᱷᱟᱱᱥ ᱮᱱ, ᱛᱤᱱᱟᱹᱜ ᱵᱚᱱ ᱞᱟᱦᱟᱱᱛᱤᱭᱮᱱ, ᱢᱮᱱᱠᱷᱟᱱ ᱟᱵᱚ ᱫᱚ ᱟᱹᱰᱤ ᱵᱟᱹᱲᱛᱤ ᱵᱚᱱ ᱟᱹᱨᱩ ᱪᱟᱞᱟᱜ ᱠᱟᱱᱟ᱾ ᱡᱟᱦᱟᱸ ᱵᱟᱹᱱᱩᱜᱼᱟ, ᱚᱱᱟ ᱦᱚᱸᱵᱚᱱ ᱚᱨ ᱟᱹᱜᱩ ᱡᱚᱝ ᱠᱟᱱᱟ, ᱚᱱᱟ ᱦᱚᱸᱵᱚᱱ ᱥᱟᱢᱵᱟᱣ ᱡᱚᱝ ᱠᱟᱱᱟ᱾ ᱱᱚᱰᱮᱱᱟᱜ ᱱᱚᱣᱟ ᱢᱩᱨᱛᱤ ᱯᱩᱡᱟᱹ ᱧᱮᱞ ᱠᱟᱛᱮ ᱦᱟᱦᱟᱲᱟᱜ ᱜᱮ ᱟᱹᱭᱠᱟᱹᱜ ᱠᱟᱱᱟ᱾ ᱟᱫᱚ ᱱᱚᱣᱟ ᱦᱚᱸ ᱡᱩᱫᱤ ᱱᱚᱝᱠᱟ ᱜᱮᱵᱚ ᱩᱭᱦᱟᱹᱨᱟ, ᱛᱮᱦᱮᱧᱟᱜ ᱱᱚᱰᱮᱱᱟᱜ ᱧᱮᱞ ᱠᱟᱛᱮ ᱟᱨᱦᱚᱸ ᱡᱩᱫᱤ ᱚᱱᱠᱟᱱ ᱵᱚᱸᱜᱟ ᱵᱩᱨᱩᱣᱟᱜ ᱢᱩᱨᱛᱤ ᱵᱚ ᱵᱮᱱᱟᱣᱟ, ᱛᱟᱦᱚᱞᱮ ᱟᱫᱚ ᱟᱵᱚᱣᱟᱜ ᱡᱮ ᱡᱟᱦᱟᱸ ᱢᱩᱨᱛᱤ ᱯᱩᱡᱟᱹ ᱵᱟᱝ ᱛᱟᱦᱮᱸ ᱠᱟᱱᱟ, ᱚᱱᱟ ᱟᱵᱚ ᱛᱟᱞᱟᱨᱮ ᱥᱚᱲᱚ ᱵᱚᱞᱚ ᱛᱮᱫᱚ ᱵᱮᱥᱤ ᱚᱠᱛᱚ ᱫᱚ ᱵᱟᱭ ᱦᱟᱛᱟᱣᱟ᱾ ᱟᱪᱪᱷᱟ ᱜᱚᱢᱠᱮ, ᱮᱠᱟᱞ ᱡᱟᱦᱟᱸ ᱠᱟᱨᱢᱩ ᱫᱷᱟᱨᱢᱩ ᱢᱩᱨᱛᱤ ᱢᱟ ᱦᱮᱸ ᱜᱮ, ᱚᱱᱟ ᱥᱟᱶᱛᱮ ᱡᱟᱦᱟᱸ ᱞᱚᱠᱠᱷᱤ ᱢᱮᱱᱟᱭᱟ, ᱡᱟᱦᱟᱸᱭ ᱫᱚ ᱢᱤᱫ ᱠᱟᱛᱷᱟ ᱨᱮ ᱟᱵᱚ ᱵᱚᱱ ᱢᱮᱱᱟ ᱡᱟᱦᱟᱸᱭ ᱯᱮᱪᱟ ᱢᱮᱱᱟᱭᱟ, ᱞᱚᱠᱠᱷᱤ ᱡᱟᱦᱟᱸᱭ ᱫᱚᱵᱚᱱ ᱧᱮᱞ ᱟᱠᱟᱫᱮᱭᱟ ᱫᱩᱨᱜᱟᱹ ᱢᱮᱲ ᱠᱚᱨᱮᱭ ᱛᱟᱦᱮᱱᱟ, ᱢᱮᱱᱫᱚ ᱪᱷᱟᱹᱛᱤᱠ ᱠᱚᱨᱮᱱ ᱦᱤᱱᱫᱩ ᱠᱚᱨᱮᱱ ᱵᱚᱸᱜᱟ᱾ ᱢᱮᱱᱠᱷᱟᱱ ᱱᱚᱣᱟ ᱪᱮᱛᱟᱱ ᱨᱮ ᱟᱢᱟᱜ ᱚᱠᱟ ᱞᱮᱠᱟ ᱩᱭᱦᱟᱹᱨ? ᱥᱟᱱᱛᱟᱲ ᱵᱚᱸᱜᱟ ᱥᱟᱞᱟᱜ ᱪᱷᱟᱹᱛᱤᱠ ᱵᱚᱸᱜᱟ ᱠᱚ ᱯᱟᱱᱛᱮ ᱟᱠᱟᱫ ᱠᱤᱱᱟ, ᱱᱚᱣᱟ ᱚᱠᱟ ᱞᱮᱠᱟ ᱟᱢᱟᱜ ᱱᱚᱡᱚᱨ ᱛᱮᱢ ᱧᱮᱞᱮᱫᱼᱟ? ᱱᱚᱣᱟ ᱛᱚ ᱮᱠᱫᱚᱢ ᱵᱟᱝ ᱴᱷᱤᱠ ᱠᱟᱱᱟ᱾ ᱞᱚᱠᱠᱷᱤ ᱵᱚᱸᱜᱟ ᱫᱚ ᱚᱱᱠᱟ ᱨᱩᱯ ᱛᱮᱫᱚ ᱱᱚᱰᱮ ᱫᱚ ᱫᱚᱦᱚ ᱜᱮ ᱵᱟᱝ ᱠᱟᱱᱟ᱾ ᱪᱮᱫᱟᱜ ᱥᱮ ᱱᱩᱭ ᱫᱚ ᱯᱚᱨᱤᱥᱠᱟᱨᱮ ᱵᱩᱡᱷᱟᱹᱜ ᱠᱟᱱᱟ ᱪᱷᱟᱹᱛᱤᱠᱤᱡ ᱠᱟᱱᱟᱭ ᱞᱚᱠᱠᱷᱤ ᱵᱚᱸᱜᱟ ᱫᱚ᱾ ᱟᱨ ᱟᱵᱚᱭᱤᱡ ᱡᱟᱦᱟᱸᱭ ᱫᱷᱚᱱ ᱫᱩᱨᱤᱵᱽ ᱨᱤᱱᱤᱡ ᱞᱚᱠᱠᱷᱤ ᱵᱚ ᱢᱮᱱᱟ, ᱩᱱᱤ ᱢᱟ ᱱᱚᱝᱠᱟ ᱫᱚ ᱵᱟᱝᱟ᱾ ᱟᱨ ᱢᱤᱫᱴᱟᱝ ᱩᱭᱦᱟᱹᱨ ᱫᱚ ᱱᱚᱣᱟ ᱡᱮ ᱟᱵᱚᱣᱟᱜ ᱥᱮᱨᱣᱟ ᱨᱮᱦᱚᱸ ᱢᱮᱱᱟᱜᱼᱟ, ᱟᱵᱚᱨᱮᱱ ᱵᱚᱸᱜᱟ ᱵᱩᱨᱩ ᱫᱚ ᱢᱟᱹᱱᱢᱤ ᱥᱟᱶ ᱫᱚ ᱵᱟᱠᱚ ᱧᱮᱯᱮᱞᱟ᱾ ᱩᱱᱠᱩ ᱫᱚ ᱮᱴᱟᱜ ᱞᱮᱠᱟ ᱛᱮᱠᱚ ᱧᱮᱯᱮᱞᱟ, ᱮᱴᱟᱜ ᱴᱷᱮᱱ ᱠᱚ ᱪᱟᱯᱟᱲᱚᱜ ᱛᱮ ᱟᱵᱚ ᱴᱷᱮᱱ ᱠᱚ ᱥᱩᱨᱩᱜᱼᱟ᱾ ᱟᱫᱚ ᱱᱚᱝᱠᱟ ᱱᱩᱱᱟᱹᱜ ᱢᱟᱱᱮ ᱮᱠᱵᱟᱨᱮ ᱧᱮᱞ ᱫᱷᱟᱨᱟ, ᱮᱠᱵᱟᱨᱮ ᱩᱨᱩᱢ ᱫᱷᱟᱨᱟ, ᱱᱩᱱᱟᱹᱜ ᱫᱷᱟᱨᱟ ᱛᱮᱫᱚ ᱱᱩᱠᱩ ᱫᱚ ᱵᱟᱠᱚ ᱥᱮᱴᱮᱨᱚᱜᱼᱟ᱾ ᱪᱮᱫᱟᱜ ᱥᱮ ᱢᱟᱹᱱᱢᱤ ᱟᱨ ᱵᱚᱸᱜᱟ ᱫᱚ ᱵᱟᱵᱚ ᱢᱤᱫᱼᱟ, ᱢᱮᱫ ᱢᱮᱫ ᱫᱚ ᱵᱟᱠᱚ ᱧᱮᱯᱮᱞᱟ᱾ ᱮᱠᱟᱞ, ᱮᱠᱟᱞ᱾ ᱟᱪᱪᱷᱟ ᱜᱚᱢᱠᱮ, ᱱᱚᱰᱮ ᱦᱟᱸᱜ ᱡᱟᱦᱟᱸ ᱜᱳᱨᱟᱪᱟᱸᱫᱽ ᱜᱚᱢᱠᱮ ᱞᱟᱹᱭ ᱠᱮᱜᱼᱟ, ᱱᱚᱣᱟ ᱥᱟᱹᱨᱤᱜᱮ, ᱡᱟᱦᱟᱸ ᱫᱚ ᱥᱟᱹᱨᱤᱜᱮ ᱠᱟᱹᱨᱢᱩ ᱟᱨ ᱫᱷᱟᱨᱢᱩ ᱥᱮ ᱠᱚᱨᱚᱢ ᱜᱚᱸᱥᱟᱭ, ᱫᱷᱚᱨᱚᱢ ᱜᱚᱸᱥᱟᱭ ᱡᱟᱦᱟᱸ ᱵᱚᱱ ᱢᱮᱱᱟ, ᱩᱱᱠᱤᱱᱟᱜ ᱯᱟᱱᱛᱮ ᱨᱮᱜᱮ ᱢᱩᱴᱷᱟᱹᱱ ᱢᱟᱠᱚ ᱵᱮᱱᱟᱣ ᱟᱠᱟᱫ ᱜᱮ, ᱚᱱᱟ ᱥᱟᱶᱛᱮ ᱞᱚᱠᱠᱷᱤ ᱵᱚᱸᱜᱟ ᱦᱚᱸ ᱢᱮᱱᱟᱭᱟ᱾ ᱥᱟᱶᱛᱮ ᱟᱨ ᱢᱤᱫᱴᱮᱱ ᱠᱟᱛᱷᱟ ᱠᱟᱱᱟ, ᱡᱟᱦᱟᱸ ᱦᱟᱸᱜ ᱥᱟᱶᱛᱟ ᱮᱵᱷᱮᱱ ᱥᱮ ᱥᱟᱱᱛᱟᱲᱤ ᱟᱯᱰᱮᱴ ᱵᱚᱭ ᱠᱤᱱ ᱵᱷᱤᱡᱤᱴ ᱠᱮᱜᱼᱟ ᱱᱚᱣᱟ ᱯᱟᱛᱟ ᱴᱟᱺᱰᱤ, ᱧᱮᱞᱮᱫ ᱜᱮ ᱱᱚᱰᱮ ᱟᱹᱰᱤᱜᱟᱱ ᱡᱟᱦᱟᱸ ᱫᱚ ᱦᱟᱺᱰᱤ ᱟᱹᱠᱷᱨᱤᱧᱚᱜ ᱠᱟᱱᱟ, ᱡᱟᱦᱟᱸ ᱫᱚ ᱟᱵᱚᱣᱟᱜ ᱱᱟᱜᱟᱢ ᱨᱮ ᱚᱞ ᱛᱚᱞ ᱢᱮᱱᱟᱜᱼᱟ, ᱠᱷᱚᱫᱟ ᱢᱮᱱᱟᱜᱼᱟ, ᱡᱟᱦᱟᱸ ᱫᱚᱵᱚᱱ ᱢᱮᱛᱟᱜᱼᱟ ᱡᱷᱟᱨ ᱫᱟᱜ, ᱛᱟᱯᱟᱝ ᱫᱟᱜ, ᱠᱩᱥᱟᱹᱞ ᱫᱟᱜ, ᱱᱚᱝᱠᱟ ᱦᱚᱸᱵᱚᱱ ᱢᱮᱛᱟᱜᱼᱟ᱾ ᱢᱮᱱᱠᱷᱟᱱ ᱚᱱᱟ ᱟᱹᱰᱤ ᱥᱟᱸᱜᱮ, ᱟᱹᱰᱤ ᱵᱮᱥ ᱡᱟᱹᱱᱤᱡ ᱢᱚᱱᱮ ᱦᱩᱭᱩᱜ ᱠᱟᱱᱟ ᱠᱚᱢᱤᱴᱤᱭᱟᱜ ᱥᱟᱯᱳᱨᱴ ᱦᱚᱸ ᱦᱚᱭᱛᱳ ᱢᱮᱱᱟᱜ ᱜᱮᱭᱟ ᱱᱚᱣᱟ ᱟᱹᱠᱷᱨᱤᱧ ᱨᱮ, ᱠᱟᱨᱚᱱ ᱟᱹᱰᱤ ᱢᱚᱡᱽ, ᱟᱹᱰᱤ ᱱᱟᱯᱟᱭ ᱢᱮᱱᱟᱜ ᱠᱚᱣᱟ, ᱩᱱᱟᱹᱜ ᱜᱟᱱ ᱥᱟᱸᱜᱮ ᱠᱚ ᱫᱚᱠᱟᱱ ᱟᱠᱟᱫᱼᱟ᱾ ᱱᱚᱣᱟ ᱟᱢ ᱚᱠᱟ ᱞᱮᱠᱟᱢ ᱵᱩᱡᱮᱜᱼᱟ? ᱟᱵᱚᱣᱟᱜ ᱡᱟᱦᱟᱸ ᱵᱚᱸᱜᱟ ᱦᱟᱺᱰᱤ ᱥᱮ ᱨᱟᱱ ᱦᱟᱺᱰᱤ ᱡᱟᱦᱟᱸ ᱵᱚᱱ ᱢᱮᱱᱟ, ᱠᱩᱥᱟᱹᱞ ᱫᱟᱜ, ᱨᱟᱱ ᱫᱟᱜ ᱠᱚ ᱢᱮᱛᱟᱜᱼᱟ, ᱱᱚᱣᱟ ᱦᱟᱴ ᱯᱟᱛᱟ ᱨᱮ ᱟᱹᱠᱷᱨᱤᱧᱚᱜ ᱠᱟᱱᱟ ᱟᱨ ᱵᱩᱞ ᱛᱚᱦᱮᱞ ᱩᱱᱟᱹᱜ ᱜᱟᱱ, ᱱᱚᱣᱟ ᱚᱠᱟ ᱞᱮᱠᱟᱢ ᱵᱩᱡᱮᱜᱼᱟ ᱟᱢᱟᱜ ᱩᱭᱦᱟᱹᱨ ᱠᱷᱚᱱᱟᱜ? ᱟᱫᱚ ᱱᱚᱣᱟ ᱞᱟᱹᱭ ᱛᱮᱫᱚ ᱞᱟᱹᱭ ᱜᱟᱱᱚᱜᱼᱟ ᱡᱮ ᱱᱚᱣᱟ ᱫᱚ ᱢᱤᱫᱴᱟᱝ ᱵᱤᱡᱽᱱᱮᱥ ᱠᱟᱱᱟ, ᱡᱩᱫᱤ ᱵᱮᱵᱽᱥᱟ ᱠᱟᱱᱟ, ᱟᱫᱚ ᱚᱱᱟ ᱢᱮᱫ ᱛᱮ ᱡᱩᱫᱤ ᱵᱚᱱ ᱧᱮᱞᱟ, ᱟᱹᱠᱷᱨᱤᱧ ᱫᱚ ᱜᱟᱱ ᱫᱚ ᱜᱟᱱᱚᱜᱼᱟ, ᱢᱮᱱᱠᱷᱟᱱ ᱚᱠᱟᱴᱟᱜ ᱵᱚ ᱟᱹᱠᱷᱨᱤᱧᱟ, ᱚᱠᱟᱴᱟᱜ ᱵᱟᱵᱚ ᱟᱹᱠᱷᱨᱤᱧᱟ, ᱱᱚᱣᱟ ᱵᱷᱮᱜᱟᱨ ᱦᱩᱭᱩᱜᱼᱟ᱾ ᱟᱨ ᱱᱚᱣᱟ ᱱᱚᱜᱼᱚᱭ ᱡᱮ ᱦᱟᱺᱰᱤ ᱯᱟᱹᱣᱨᱟᱹ ᱟᱹᱠᱷᱨᱤᱧ ᱛᱮ ᱱᱮᱰᱮ ᱯᱚᱭᱥᱟ ᱠᱟᱛᱮ ᱱᱮᱰᱮ ᱜᱮᱵᱚ ᱪᱟᱵᱟᱭᱟ, ᱱᱚᱝᱠᱟ ᱡᱩᱫᱤ ᱦᱩᱭᱩᱜᱼᱟ, ᱮᱸᱰᱮᱠᱷᱟᱱ ᱟᱹᱠᱷᱨᱤᱧ ᱫᱚ ᱥᱟᱯᱳᱨᱴ ᱵᱟᱭ ᱜᱟᱱᱚᱜᱼᱟ᱾ ᱱᱚᱣᱟ ᱡᱩᱫᱤ ᱠᱚᱱᱴᱤᱱᱤᱭᱩ ᱥᱮ ᱞᱮᱛᱟᱲ ᱜᱮᱵᱚ ᱵᱮᱵᱽᱥᱟ ᱤᱫᱤ ᱫᱟᱲᱮᱭᱟᱜᱼᱟ, ᱱᱚᱣᱟ ᱛᱮᱵᱚ ᱠᱤᱥᱟᱹᱬ ᱫᱟᱲᱮᱭᱟᱜᱼᱟ, ᱱᱚᱣᱟ ᱛᱮᱵᱚ ᱫᱷᱚᱱ ᱫᱩᱨᱤᱵᱽ ᱵᱚ ᱟᱨᱡᱟᱣ ᱫᱟᱲᱮᱭᱟᱜᱼᱟ, ᱮᱸᱰᱮᱠᱷᱟᱱ ᱫᱚ ᱵᱮᱵᱽᱥᱟ ᱟᱹᱰᱤ ᱡᱩᱛᱟ᱾ ᱟᱨ ᱡᱩᱫᱤ ᱮᱠᱮᱱ ᱯᱚᱨᱚᱵᱽ ᱴᱟᱺᱰᱤ ᱨᱮᱵᱚ ᱟᱹᱠᱷᱨᱤᱧ ᱠᱮᱫᱟ ᱟᱨ ᱛᱤᱱᱟᱹᱜ ᱜᱟᱱ ᱵᱚᱱ ᱯᱚᱭᱥᱟ ᱠᱮᱫᱟ, ᱚᱱᱟ ᱯᱚᱭᱥᱟ ᱵᱟᱨᱥᱤᱧ ᱛᱮ ᱪᱟᱵᱟᱭᱮᱱᱟ, ᱱᱚᱣᱟ ᱨᱮᱭᱟᱜ ᱡᱩᱫᱤ ᱠᱚᱱᱴᱤᱱᱤᱭᱩᱣᱟᱥ ᱵᱮᱵᱽᱥᱟ ᱨᱮ ᱵᱟᱝ ᱞᱟᱹᱜᱩᱜᱼᱟ, ᱛᱟᱦᱚᱞᱮ ᱚᱱᱟ ᱫᱚ ᱵᱮᱵᱽᱥᱟ ᱵᱟᱝ ᱠᱟᱱᱟ᱾ ᱟᱨ ᱚᱱᱠᱟ ᱠᱟᱛᱮ ᱫᱚ ᱱᱚᱜᱼᱚᱭ ᱯᱚᱨᱚᱵᱽ ᱴᱟᱺᱰᱤ ᱨᱮ ᱟᱹᱜᱩ ᱠᱟᱛᱮ ᱦᱚᱲ ᱠᱚ ᱧᱩ ᱦᱚᱪᱚ ᱞᱟᱹᱜᱤᱫ ᱱᱚᱜᱼᱚᱭ ᱡᱮ ᱵᱮᱵᱽᱥᱟ, ᱱᱚᱣᱟ ᱫᱚ ᱩᱱᱟᱹᱜ ᱢᱚᱱᱮ ᱡᱮ ᱵᱟᱛᱟᱣ ᱫᱚ ᱵᱟᱝ ᱜᱟᱱᱚᱜᱼᱟ᱾ ᱮᱵᱚᱝ ᱱᱚᱣᱟ ᱫᱚ ᱡᱟᱦᱟᱸ ᱞᱮᱠᱟᱛᱮ ᱡᱩᱫᱤ ᱵᱚ ᱮᱸᱰᱮᱞ ᱫᱟᱲᱮᱭᱟᱜᱼᱟ, ᱮᱸᱰᱮᱠᱷᱟᱱ ᱫᱚ ᱴᱷᱤᱠ ᱜᱮᱭᱟ᱾ ᱟᱨ ᱵᱟᱠᱷᱟᱱ ᱱᱚᱝᱠᱟᱭᱟᱵᱚᱱ ᱡᱮ ᱱᱚᱣᱟ ᱵᱮᱵᱽᱥᱟ ᱠᱟᱛᱮ ᱜᱮ ᱮᱠᱵᱟᱨᱮ ᱞᱮᱛᱟᱲ ᱜᱮ ᱱᱚᱝᱠᱟ ᱵᱚ ᱵᱮᱵᱽᱥᱟᱭᱟ, ᱱᱚᱣᱟ ᱠᱷᱚᱱ ᱡᱮᱢᱚᱱ ᱵᱚᱱ ᱰᱮᱵᱷᱞᱚᱯ ᱫᱟᱲᱮᱭᱟᱜ ᱢᱟ, ᱱᱚᱣᱟ ᱠᱷᱚᱱ ᱟᱵᱚ ᱡᱮᱢᱚᱱ ᱵᱚᱱ ᱦᱟᱨᱟ ᱵᱩᱨᱩ ᱫᱟᱲᱮᱭᱟᱜ ᱢᱟ, ᱱᱚᱣᱟ ᱠᱷᱚᱱ ᱡᱮᱢᱚᱱ ᱟᱵᱚ ᱚᱲᱟᱜ ᱫᱩᱣᱟᱹᱨ, ᱥᱚᱝᱥᱟᱨ ᱥᱮ ᱥᱟᱱᱟᱢᱟᱜ ᱵᱚᱱ ᱰᱮᱵᱷᱞᱚᱯ ᱤᱫᱤ ᱫᱟᱲᱮᱭᱟᱜ ᱛᱟᱵᱚᱱ, ᱦᱟᱨᱟ ᱵᱩᱨᱩ ᱫᱟᱲᱮᱭᱟᱜ ᱢᱟ, ᱱᱚᱝᱠᱟ ᱵᱚᱱ ᱵᱮᱵᱽᱥᱟᱭ ᱠᱷᱟᱱ ᱴᱷᱤᱠᱟ᱾ ᱵᱟᱝᱠᱷᱟᱱ ᱱᱚᱝᱠᱟ ᱯᱚᱨᱚᱵᱽ ᱴᱟᱺᱰᱤ ᱨᱮ ᱢᱤᱫ ᱫᱤᱱ, ᱢᱤᱫ ᱵᱮᱲᱟ ᱱᱚᱣᱟ ᱵᱮᱵᱽᱥᱟ ᱠᱟᱛᱮ ᱫᱚ ᱡᱟᱹᱱᱤᱡ ᱟᱵᱚ ᱫᱚ ᱵᱟᱵᱚ ᱞᱟᱦᱟ ᱫᱟᱲᱮᱭᱟᱜᱼᱟ᱾ ᱱᱮᱥᱟ ᱡᱤᱱᱤᱥ ᱠᱚ ᱵᱮᱵᱽᱥᱟᱭᱮᱫ ᱜᱮ ᱪᱷᱟᱹᱛᱤᱠ ᱡᱟᱹᱛ ᱠᱚ, ᱡᱟᱦᱟᱸ ᱫᱚ ᱯᱟᱹᱣᱨᱟᱹ ᱜᱚᱫᱟᱢ ᱠᱚᱵᱚᱱ ᱧᱮᱞ ᱟᱠᱟᱫᱼᱟ, ᱟᱹᱰᱤ ᱫᱟᱹᱢᱤ ᱫᱟᱹᱢᱤ ᱯᱟᱹᱣᱨᱟᱹ ᱠᱚ ᱛᱟᱦᱮᱱᱟ᱾ ᱢᱮᱱᱠᱷᱟᱱ ᱱᱚᱰᱮ ᱡᱟᱦᱟᱸ ᱵᱮᱵᱽᱥᱟ, ᱱᱚᱣᱟ ᱢᱟ ᱟᱵᱚ ᱜᱚᱵᱷᱚᱨᱢᱮᱱᱴ ᱠᱷᱚᱱ ᱠᱳᱭ ᱟᱭᱰᱮᱱᱴᱤ ᱵᱟᱹᱱᱩᱜᱼᱟ, ᱪᱮᱫ ᱦᱚᱸ ᱚᱛᱷᱟᱨᱤᱴᱤ ᱵᱟᱹᱱᱩᱜᱼᱟ᱾ ᱟᱨ ᱱᱚᱝᱠᱟ ᱡᱟᱦᱟᱸ ᱵᱮᱵᱽᱥᱟ ᱠᱟᱛᱮᱫ ᱟᱹᱰᱤᱜᱟᱱ ᱦᱚᱲ ᱠᱚ ᱵᱩᱞᱚᱜ ᱠᱟᱱᱟ, ᱛᱚᱦᱮᱞᱚᱜ ᱠᱟᱱᱟ, ᱟᱨ ᱠᱚ ᱛᱟᱯᱟᱢ ᱠᱟᱱᱟ, ᱥᱮ ᱜᱚᱡ ᱦᱚᱸᱠᱚ ᱜᱩᱡᱩᱜ ᱠᱟᱱᱟ, ᱱᱚᱣᱟ ᱵᱮᱵᱽᱥᱟ ᱠᱤ ᱡᱩᱛᱩᱜᱼᱟ? ᱥᱮ ᱟᱵᱚ ᱦᱚᱸ ᱟᱭᱰᱮᱱᱴᱤᱴᱤ ᱟᱛᱮᱫ ᱡᱟᱦᱟᱸ ᱵᱚᱱ ᱫᱚᱠᱟᱱ ᱫᱟᱲᱮᱭᱟᱜ ᱢᱟ ᱦᱟᱺᱰᱤ ᱦᱟᱴ ᱨᱮ, ᱵᱟᱡᱟᱨ ᱨᱮ ᱢᱟ ᱦᱮᱸ ᱜᱮ, ᱥᱟᱶᱛᱮ ᱡᱟᱦᱟᱸ ᱚᱱᱠᱟᱱᱟᱜ ᱢᱟᱨᱟᱝ ᱢᱟᱨᱟᱝ ᱱᱟᱜᱟᱨ ᱠᱚᱨᱮ, ᱵᱟᱡᱟᱨ ᱠᱚᱨᱮ ᱱᱚᱣᱟᱴᱟᱜ ᱵᱮᱵᱽᱥᱟ ᱨᱮᱱᱟᱜ ᱠᱟᱛᱷᱟᱢ ᱞᱟᱹᱭᱟ, ᱚᱠᱟ ᱞᱮᱠᱟ ᱵᱷᱟᱵᱮ? ᱱᱚᱣᱟ ᱟᱵᱚ ᱦᱟᱺᱰᱤ ᱵᱚᱱ ᱵᱮᱵᱽᱥᱟᱭᱟ ᱚᱠᱟ ᱞᱮᱠᱟ ᱵᱷᱟᱵᱮ? ᱮᱠᱫᱚᱢ ᱴᱷᱤᱠ ᱠᱟᱛᱷᱟ᱾ ᱢᱟᱱᱮ ᱜᱚᱵᱷᱢᱮᱱᱴ ᱴᱷᱮᱱ ᱦᱚᱸ ᱵᱚᱱ ᱩᱫᱩᱜ ᱫᱟᱲᱮᱭᱟᱜ ᱢᱟ ᱡᱮ ᱟᱞᱮ ᱦᱟᱺᱰᱤ ᱵᱮᱵᱽᱥᱟ ᱠᱟᱛᱮ ᱜᱮ ᱟᱞᱮ ᱞᱮ ᱰᱮᱵᱷᱞᱚᱯᱚᱜ ᱠᱟᱱᱟ᱾ ᱢᱮᱱᱠᱷᱟᱱ ᱱᱚᱣᱟ ᱢᱟ ᱵᱟᱝ ᱦᱩᱭᱩᱜ ᱠᱟᱱ, ᱱᱚᱣᱟ ᱫᱚ ᱩᱠᱩ ᱩᱠᱩᱛᱮ ᱦᱩᱭᱩᱜ ᱠᱟᱱᱟ ᱥᱮ᱾ ᱚᱱᱮᱧ ᱞᱟᱹᱭ ᱠᱮᱫ ᱫᱚ ᱡᱮ ᱦᱟᱴ ᱯᱟᱛᱟ ᱨᱮ ᱟᱹᱠᱷᱨᱤᱧ ᱠᱟᱛᱮ ᱜᱮ ᱚᱱᱟ ᱯᱚᱭᱥᱟ ᱫᱚ ᱦᱟᱴ ᱯᱟᱛᱟ ᱨᱮᱜᱮ ᱪᱟᱵᱟᱜ ᱠᱟᱱᱟ, ᱚᱲᱟᱜ ᱜᱷᱟᱨᱚᱸᱡᱽ ᱨᱮ ᱥᱮ ᱫᱤᱱᱟᱹᱢ ᱫᱤᱱ ᱨᱮ ᱱᱚᱣᱟ ᱫᱚ ᱵᱟᱝ ᱞᱟᱹᱜᱩᱜ ᱠᱟᱱᱟ᱾ ᱟᱫᱚ ᱱᱚᱝᱠᱟᱱ ᱵᱮᱵᱽᱥᱟ ᱫᱚ ᱵᱟᱝᱜᱮ ᱴᱷᱤᱠᱟ᱾ ᱟᱨ ᱡᱩᱫᱤ ᱵᱚᱱ ᱵᱮᱵᱽᱥᱟᱭ ᱠᱷᱟᱱ ᱮᱠᱵᱟᱨᱮ ᱵᱮᱵᱽᱥᱟ ᱡᱟᱦᱟᱸ ᱠᱚ ᱢᱮᱛᱟᱜᱼᱟ, ᱠᱚᱢᱟᱨᱥᱤᱭᱟᱞ ᱡᱟᱦᱟᱸ ᱠᱚ ᱢᱮᱛᱟᱜᱼᱟ, ᱚᱱᱠᱟ ᱵᱚ ᱵᱮᱵᱽᱥᱟᱭ ᱢᱟ, ᱡᱮ ᱟᱵᱚ ᱮᱠᱵᱟᱨᱮ ᱥᱚᱨᱠᱟᱨ ᱴᱷᱮᱱ ᱠᱷᱚᱱ ᱜᱮ ᱫᱮᱱ ᱞᱟᱭᱥᱮᱱᱥ ᱵᱚᱱ ᱩᱰᱩᱝ ᱡᱚᱝ ᱢᱟ᱾ ᱛᱤᱱᱟᱹᱜ ᱱᱚᱰᱮ ᱵᱮᱵᱽᱥᱟ ᱠᱚ ᱦᱮᱡ ᱟᱠᱟᱱᱟ ᱡᱷᱚᱛᱚ ᱜᱮ ᱞᱟᱭᱥᱮᱱᱥ ᱛᱟᱦᱮᱱ ᱛᱟᱵᱚᱱ ᱢᱟ᱾ ᱮᱵᱚᱝ ᱱᱚᱰᱮ ᱪᱮᱫᱟᱜ ᱫᱤᱠᱩᱣᱟᱜ ᱨᱮᱦᱚᱸ ᱦᱚᱲᱟᱜ ᱨᱮᱦᱚᱸ ᱥᱟᱱᱟᱢᱟᱜ ᱨᱮᱜᱮ ᱡᱟᱦᱟᱸ ᱨᱮᱜᱮ ᱦᱚᱲ ᱠᱚ ᱡᱟᱣᱨᱟᱜᱼᱟ ᱚᱸᱰᱮ ᱜᱮᱵᱚᱱ ᱟᱹᱠᱷᱨᱤᱧ ᱫᱟᱲᱮᱭᱟᱜ ᱢᱟ, ᱱᱚᱝᱠᱟᱱ ᱢᱤᱫᱴᱟᱝ ᱞᱟᱭᱥᱮᱱᱥ ᱵᱚᱱ ᱩᱰᱩᱝ ᱡᱚᱝ ᱢᱟ᱾ ᱛᱚ ᱡᱟᱭᱦᱳᱠ, ᱜᱳᱨᱟᱪᱟᱸᱫᱽ ᱜᱚᱢᱠᱮ ᱛᱮᱦᱮᱧᱟᱜ ᱫᱤᱱ ᱨᱮ ᱢᱤᱫᱴᱮᱱ ᱦᱚᱸ ᱥᱴᱮᱴᱢᱮᱱᱴ ᱚᱱᱠᱟ ᱵᱟᱠᱚ ᱮᱢ ᱟᱠᱟᱫᱼᱟ, ᱢᱮᱱᱫᱚ ᱥᱟᱶᱛᱟ ᱮᱵᱷᱮᱱᱟᱜ ᱪᱮᱱᱮᱞ ᱨᱮ ᱵᱟᱭ ᱧᱮᱞ ᱟᱠᱟᱫᱼᱟ᱾ ᱡᱩᱫᱤ ᱵᱚᱱ ᱵᱮᱵᱽᱥᱟᱭ ᱜᱮᱭᱟ, ᱟᱵᱚᱣᱟᱜ ᱡᱟᱦᱟᱸ ᱵᱚᱱ ᱢᱮᱱᱮᱫᱼᱟ ᱦᱟᱺᱰᱤ, ᱚᱱᱠᱟᱱᱟᱜ ᱵᱚᱱ ᱵᱮᱵᱽᱥᱟᱭ ᱢᱟ ᱡᱟᱦᱟᱸ ᱫᱚ ᱯᱩᱨᱟᱹ ᱚᱛᱷᱟᱨᱟᱭᱤᱡᱽ ᱚᱛᱷᱟᱨᱤᱴᱤ ᱛᱟᱦᱮᱱ ᱢᱟ, ᱠᱟᱜᱚᱡᱽ ᱯᱚᱛᱨᱚ ᱯᱨᱩᱯᱷ ᱛᱟᱦᱮᱱ ᱢᱟ, ᱢᱟᱨᱟᱝ ᱢᱟᱨᱟᱝ ᱱᱟᱜᱟᱨ ᱨᱮᱦᱚᱸ ᱟᱵᱚ ᱵᱚᱱ ᱠᱷᱩᱞᱟᱹᱣ ᱜᱚᱫ ᱠᱟᱜ ᱢᱟ, ᱡᱟᱦᱟᱸ ᱫᱚ ᱯᱟᱹᱣᱨᱟᱹ ᱜᱚᱫᱟᱢ ᱞᱮᱠᱟ ᱚᱛᱷᱟᱨᱤᱴᱤ ᱜᱮ ᱥᱟᱛ ᱵᱚᱱ ᱵᱮᱵᱽᱥᱟᱭ ᱢᱟ᱾ ᱢᱮᱱᱠᱷᱟᱱ ᱦᱟᱺᱰᱤ ᱯᱟᱹᱣᱨᱟᱹ ᱡᱟᱦᱟᱸ ᱵᱚᱱ ᱵᱮᱵᱽᱥᱟᱭᱮᱫᱼᱟ, ᱱᱚᱣᱟ ᱫᱚ ᱟᱱᱞᱤᱜᱮᱞ ᱠᱟᱱᱟ᱾ ᱱᱚᱣᱟ ᱫᱚ ᱟᱵᱚ ᱢᱤᱫᱴᱮᱱ ᱥᱟᱶᱛᱟ ᱞᱟᱹᱜᱤᱫ ᱟᱹᱰᱤ ᱢᱟᱨᱟᱝ ᱢᱤᱫᱴᱮᱱ ᱵᱟᱹᱲᱤᱡᱚᱜ ᱠᱟᱱᱟ ᱢᱮᱱᱛᱮ ᱜᱳᱨᱟᱪᱟᱸᱫᱽ ᱵᱟᱹᱵᱩᱣᱟᱜ ᱠᱟᱛᱷᱟ ᱞᱮᱠᱟᱛᱮ ᱵᱩᱡᱷᱟᱹᱣ ᱮᱱᱟ᱾ ᱛᱚ ᱜᱚᱢᱠᱮ, ᱢᱟ ᱛᱮᱦᱮᱧ ᱡᱟᱦᱟᱸ ᱞᱮ ᱧᱟᱢ ᱠᱮᱫ ᱢᱮᱭᱟ ᱱᱚᱣᱟ ᱥᱟᱶᱛᱟ ᱮᱵᱷᱮᱱ ᱠᱷᱚᱡ ᱟᱨ ᱱᱚᱣᱟ ᱥᱟᱱᱛᱟᱲᱤ ᱟᱯᱰᱮᱴ ᱵᱚᱭ ᱠᱷᱚᱡ, ᱟᱭᱢᱟ ᱥᱟᱨᱦᱟᱣ᱾ ᱟᱨ ᱱᱚᱝᱠᱟᱱᱟᱜ ᱠᱟᱛᱷᱟᱢ ᱫᱚᱦᱚ ᱠᱮᱫ ᱛᱟᱵᱚᱱᱟ ᱥᱟᱶᱛᱟ ᱞᱟᱹᱜᱤᱫ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱢ ᱠᱟᱱᱟ᱾ ᱢᱟ ᱥᱟᱱᱟᱢ ᱠᱚ ᱡᱚᱦᱟᱨ᱾ ᱛᱚ ᱛᱮᱦᱮᱧ ᱫᱚ ᱱᱚᱰᱮ ᱦᱮᱡ ᱥᱮᱴᱮᱨ ᱦᱩᱭ ᱠᱟᱱᱟ, ᱡᱟᱦᱟᱸ ᱫᱚ ᱠᱟᱱᱟ ᱫᱷᱚᱵᱟ ᱯᱚᱨᱚᱵᱽ ᱨᱮ ᱛᱮᱦᱮᱧ ᱫᱚ ᱦᱮᱡ ᱥᱮᱴᱮᱨ ᱦᱩᱭ ᱠᱟᱱᱟ, ᱡᱟᱦᱟᱸ ᱠᱟᱨᱟᱢ ᱨᱮᱠᱚ ᱯᱚᱨᱚᱵᱚᱜ ᱠᱟᱱᱟ ᱱᱚᱰᱮ᱾ ᱚᱱᱟ ᱥᱟᱶᱛᱮ ᱟᱫᱚ ᱟᱹᱰᱤ ᱱᱟᱯᱟᱭ ᱢᱤᱫᱴᱟᱝ ᱟᱵᱚ ᱧᱟᱢ ᱥᱮᱴᱮᱨ ᱠᱟᱫᱮᱭᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱨᱟᱢᱞᱟᱞ ᱜᱚᱢᱠᱮ ᱵᱚᱱ ᱧᱟᱢ ᱥᱮᱴᱮᱨ ᱠᱟᱫᱮᱭᱟ᱾ ᱛᱚ ᱟᱹᱰᱤ ᱵᱮᱥ ᱵᱩᱡᱷᱟᱹᱜ ᱠᱟᱱᱟ ᱱᱚᱰᱮ ᱵᱚᱱ ᱧᱟᱯᱟᱢ ᱠᱟᱱᱟ ᱯᱳᱭᱞᱳ ᱯᱷᱟᱥᱴ ᱫᱷᱟᱣ, ᱯᱷᱟᱥᱴ ᱫᱷᱟᱣ ᱤᱭᱩᱴᱩᱵᱽ ᱨᱮ ᱛᱮᱦᱮᱧ ᱧᱟᱯᱟᱢ ᱦᱩᱭᱩᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱛᱮᱦᱮᱧ ᱧᱟᱯᱟᱢ ᱠᱟᱛᱮ ᱱᱚᱰᱮ ᱢᱟ ᱢᱚᱡᱽ ᱵᱩᱡᱷᱟᱹᱜ ᱠᱟᱱᱟ, ᱟᱹᱰᱤ ᱧᱟᱯᱟᱢ ᱦᱩᱭᱱᱟ, ᱛᱚ ᱟᱹᱰᱤ ᱵᱷᱟᱜᱮ ᱵᱩᱡᱷᱟᱹᱜ ᱠᱟᱱᱟ᱾ ᱛᱚ ᱱᱚᱰᱮ ᱪᱤᱛᱟᱹᱨ ᱡᱟᱦᱟᱸ ᱧᱮᱞ ᱦᱚᱪᱚ ᱦᱩᱭᱱᱟ ᱡᱮ ᱱᱚᱰᱮᱱᱟᱜ ᱡᱟᱦᱟᱸ ᱱᱚᱰᱮ ᱟᱹᱰᱤ ᱜᱟᱱ ᱦᱚᱲ ᱠᱚ ᱡᱟᱣᱨᱟᱜᱼᱟ, ᱚᱱᱟ ᱥᱟᱶᱛᱮ ᱟᱹᱰᱤ ᱜᱟᱱ ᱠᱚ ᱫᱚᱠᱟᱱ ᱦᱮᱡ ᱟᱠᱟᱱᱟ, ᱟᱵᱚ ᱥᱟᱱᱛᱟᱲ ᱠᱚ ᱟᱹᱰᱤ ᱜᱟᱱ ᱠᱚ ᱞᱟᱦᱟ ᱟᱠᱟᱱᱟ, ᱚᱱᱟ ᱥᱟᱶᱛᱮ ᱧᱮᱞᱚᱜ ᱠᱟᱱᱟ ᱟᱹᱰᱤ ᱜᱟᱱ ᱠᱚ ᱵᱳᱭ ᱫᱚᱠᱟᱱ ᱦᱮᱡ ᱟᱠᱟᱱᱟ, ᱚᱱᱟ ᱥᱟᱶᱛᱮ ᱯᱟᱛᱲᱟ ᱯᱤᱴᱷᱟᱹ ᱫᱚᱠᱟᱱ ᱠᱚ ᱦᱮᱡ ᱟᱠᱟᱱᱟ, ᱟᱹᱰᱤ ᱜᱟᱱ ᱱᱚᱝᱠᱟᱱ ᱫᱚᱠᱟᱱ ᱠᱚ ᱦᱮᱡ ᱟᱠᱟᱱ᱾ ᱱᱚᱣᱟ ᱡᱟᱭᱜᱟ ᱨᱮ ᱛᱮᱦᱮᱧ ᱱᱩᱠᱤᱱ ᱵᱟᱨᱭᱟ ᱢᱤᱰᱤᱭᱟ ᱠᱤᱱ ᱛᱩᱢᱟᱹᱞᱮᱜᱼᱟ, ᱱᱚᱣᱟ ᱜᱨᱟᱣᱩᱱᱰ ᱡᱤᱨᱳ ᱠᱤᱱ ᱵᱷᱤᱡᱤᱴᱮᱜᱼᱟ, ᱧᱮᱞ ᱟᱠᱟᱫᱼᱟ ᱠᱤᱱ ᱱᱚᱣᱟ ᱥᱟᱶᱛᱟ ᱮᱵᱷᱮᱱ ᱟᱨ ᱥᱟᱱᱛᱟᱞᱤ ᱟᱯᱰᱮᱴ ᱵᱚᱭ ᱛᱟᱹᱠᱤᱱ ᱱᱚᱣᱟ ᱫᱷᱚᱵᱟᱥᱳᱞ ᱟᱛᱳ ᱨᱮ ᱢᱮᱱ ᱡᱟᱦᱟᱸ ᱵᱚᱸᱜᱟ ᱵᱩᱨᱩ, ᱡᱟᱦᱟᱸ ᱫᱚ ᱠᱚᱨᱚᱢ ᱜᱚᱸᱥᱟᱭ ᱟᱨ ᱫᱷᱚᱨᱚᱢ ᱜᱚᱸᱥᱟᱭ, ᱢᱮᱱᱫᱚ ᱠᱟᱨᱢᱩ ᱟᱨ ᱫᱷᱟᱨᱢᱩ᱾ ᱢᱮᱱᱠᱷᱟᱱ ᱩᱭᱦᱟᱹᱨ ᱨᱮᱱᱟᱜ ᱠᱟᱛᱷᱟ ᱱᱚᱣᱟ ᱠᱟᱱᱟ, ᱵᱷᱟᱵᱽᱱᱟ ᱨᱮᱱᱟᱜ ᱠᱟᱛᱷᱟ ᱱᱚᱣᱟ ᱠᱟᱱᱟ, ᱡᱟᱦᱟᱸᱭ ᱫᱚ ᱠᱟᱨᱢᱩ ᱟᱨ ᱫᱷᱟᱨᱢᱩ, ᱠᱚᱨᱚᱢ ᱜᱚᱸᱥᱟᱭ ᱟᱨ ᱫᱷᱚᱨᱚᱢ ᱜᱚᱸᱥᱟᱭ, ᱜᱚᱸᱥᱟᱭ ᱢᱮᱱᱫᱚ ᱵᱚᱸᱜᱟ ᱵᱩᱨᱩ, ᱢᱮᱱᱠᱷᱟᱱ ᱵᱚᱸᱜᱟ ᱵᱩᱨᱩᱣᱟᱜ ᱪᱤᱛᱟᱹᱨ ᱱᱚᱰᱮ ᱦᱟᱸᱜ ᱵᱚᱱ ᱧᱮᱞ ᱧᱟᱢ ᱟᱠᱟᱫᱼᱟ ᱠᱤᱱ᱾ ᱢᱮᱱᱠᱷᱟᱱ ᱱᱚᱣᱟ ᱦᱟᱸᱜ ᱥᱟᱱᱟᱢ ᱫᱤᱥᱚᱢ ᱦᱚᱲ ᱥᱠᱨᱤᱱ ᱨᱮᱠᱤᱱ ᱥᱳ ᱟᱵᱚᱱᱟ, ᱫᱮᱠᱷᱟᱣ ᱟᱵᱚᱱᱟ ᱠᱤᱱ᱾ ᱚᱱᱟ ᱥᱟᱶᱛᱮ ᱠᱚᱨᱚᱢ ᱜᱚᱸᱥᱟᱭ ᱟᱨ ᱫᱷᱚᱨᱚᱢ ᱜᱚᱸᱥᱟᱭ ᱥᱟᱭᱤᱰ ᱨᱮ ᱡᱟᱦᱟᱸᱭ ᱦᱟᱸᱜ ᱞᱚᱠᱠᱷᱤ ᱵᱚᱸᱜᱟ ᱢᱮᱱᱟᱭᱟ, ᱢᱮᱱᱫᱚ ᱪᱷᱟᱹᱛᱤᱠ ᱠᱚᱨᱮᱱ ᱵᱚᱸᱜᱟ, ᱡᱟᱦᱟᱸᱭ ᱫᱚ ᱯᱮᱪᱟ ᱪᱚᱴ ᱨᱮ ᱫᱩᱲᱩᱵ ᱠᱚᱜᱼᱟ, ᱩᱱᱤ ᱞᱚᱠᱠᱷᱤ ᱵᱚᱸᱜᱟ ᱦᱚᱸ ᱢᱮᱱᱟᱭᱟ᱾ ᱢᱮᱱᱠᱷᱟᱱ ᱚᱠᱟ ᱞᱮᱠᱟᱨᱮ ᱪᱮᱫ ᱠᱟᱱᱟ ᱵᱤᱥᱚᱭ ᱪᱮᱫ ᱵᱟᱝ, ᱥᱟᱱᱟᱢᱟᱜ ᱩᱴᱤ ᱩᱴᱤ ᱛᱚᱞᱟᱥ ᱞᱟᱹᱜᱤᱫ ᱜᱮ ᱨᱤᱠᱟᱹ ᱞᱮᱜᱼᱟ᱾ ᱢᱮᱱᱠᱷᱟᱱ ᱱᱚᱰᱮᱱᱤᱡ ᱡᱟᱦᱟᱸᱭ ᱢᱟᱹᱡᱷᱤ ᱵᱟᱵᱟ ᱠᱟᱱᱟᱭ, ᱢᱟᱹᱡᱷᱤ ᱵᱟᱵᱟ ᱨᱮᱱ ᱡᱟᱦᱟᱸ ᱛᱤᱱᱟᱹᱜ ᱛᱟᱞᱟ ᱯᱷᱟᱹᱠᱲᱟᱹ ᱫᱟᱯᱟᱞ ᱥᱟᱞᱟᱜ ᱥᱟᱶᱛᱟ ᱮᱵᱷᱮᱱ ᱥᱟᱶᱛᱮ ᱥᱟᱱᱛᱟᱲᱤ ᱟᱯᱰᱮᱴ ᱵᱚᱭ ᱠᱤᱱ ᱧᱟᱯᱟᱢ ᱮᱱᱟ, ᱜᱟᱞᱢᱟᱨᱟᱣ ᱮᱱᱟ ᱠᱤᱱ᱾ ᱢᱮᱱᱠᱷᱟᱱ ᱩᱱᱠᱩ ᱠᱚ ᱢᱮᱱ ᱠᱮᱜᱼᱟ ᱡᱮ, "ᱵᱚᱭᱦᱟ ᱥᱮ ᱜᱚᱢᱠᱮ, ᱱᱮᱥ ᱫᱚ ᱠᱳᱱᱳ ᱥᱴᱮᱴᱢᱮᱱᱴ ᱵᱟᱞᱮ ᱮᱢᱚᱜᱼᱟ, ᱤᱠᱟᱹ ᱠᱟᱞᱮ ᱵᱮᱱ, ᱱᱮᱥ ᱫᱚ ᱵᱟᱞᱮ ᱮᱢᱚᱜᱼᱟ, ᱠᱟᱞᱚᱢ ᱦᱤᱡᱩᱜ ᱯᱮ, ᱵᱮᱥ ᱞᱮ ᱮᱢᱟ᱾" ᱢᱮᱱᱠᱷᱟᱱ ᱪᱮᱫᱟᱜ, ᱦᱳᱣᱟᱭ, ᱪᱮᱫ ᱠᱷᱟᱹᱛᱤᱨ? ᱛᱟᱹᱣ ᱨᱮᱦᱚᱸ ᱥᱟᱶᱛᱟ ᱮᱵᱷᱮᱱ ᱟᱨ ᱥᱟᱱᱛᱟᱲᱤ ᱟᱯᱰᱮᱴ ᱵᱚᱭ ᱟᱹᱠᱤᱱᱟᱜ ᱢᱚᱱ ᱚᱱᱛᱚᱨ ᱵᱟᱝ ᱜᱚᱴᱟ ᱞᱮᱱᱛᱮ ᱪᱮᱥᱴᱟ ᱠᱮᱫᱼᱟ ᱠᱤᱱ ᱜᱨᱟᱣᱩᱱᱰ ᱡᱤᱨᱳ ᱨᱮ ᱱᱤᱛᱚᱜ ᱱᱚᱣᱟ ᱯᱟᱛᱟ ᱴᱟᱺᱰᱤ ᱨᱮ ᱧᱟᱢᱚᱜ ᱠᱟᱱᱟ᱾ ᱱᱚᱰᱮ ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱵᱚᱱ ᱢᱮᱱ ᱛᱟᱵᱚᱱᱟ ᱦᱟᱺᱰᱤ, ᱢᱮᱱᱫᱚ ᱡᱷᱟᱨ ᱫᱟᱜ, ᱛᱟᱯᱟᱝ ᱫᱟᱜ, ᱠᱩᱥᱟᱹᱞ ᱫᱟᱜ, ᱨᱟᱱ ᱫᱟᱜ, ᱱᱚᱣᱟ ᱠᱚ ᱧᱟᱢᱚᱜ ᱠᱟᱱᱟ᱾ ᱚᱱᱟ ᱥᱟᱶᱛᱮ ᱧᱟᱢᱚᱜ ᱠᱟᱱᱟ ᱯᱟᱛᱲᱟ ᱯᱤᱴᱷᱟᱹ, ᱥᱩᱠᱨᱤ ᱡᱤᱞ, ᱰᱟᱝᱨᱟ ᱡᱤᱞ ᱵᱷᱟᱹᱡᱤ, ᱟᱨ ᱚᱱᱟ ᱥᱟᱶᱛᱮ ᱦᱚᱸ ᱧᱟᱢᱚᱜ ᱠᱟᱱᱟ ᱱᱚᱣᱟ ᱡᱟᱭᱜᱟ ᱨᱮ ᱥᱟᱱᱟᱢ ᱞᱮᱠᱟᱱᱟᱜ ᱵᱳᱭ ᱫᱚᱠᱟᱱ ᱠᱚᱦᱚᱸ ᱢᱮᱱᱟᱜᱼᱟ, ᱥᱟᱱᱟᱢᱟᱜ ᱜᱮ ᱢᱮᱱᱟᱜᱼᱟ᱾ ᱟᱨ ᱚᱱᱟ ᱥᱟᱶᱛᱮ ᱥᱩᱫᱷᱩ ᱥᱟᱱᱛᱟᱲ ᱥᱩᱢᱩᱝ ᱫᱚ ᱵᱟᱝ, ᱫᱤᱠᱩ ᱠᱚ, ᱪᱷᱟᱹᱛᱤᱠ ᱠᱚᱦᱚᱸ ᱱᱚᱣᱟ ᱡᱟᱭᱜᱟ ᱨᱮᱠᱚ ᱥᱚᱲᱚ ᱵᱚᱞᱚ ᱟᱠᱟᱱᱟ ᱟᱨ ᱱᱩᱠᱩ ᱦᱚᱸ ᱱᱚᱣᱟ ᱢᱮᱞᱟ ᱨᱮ ᱟᱠᱚᱣᱟᱜ ᱡᱟᱦᱟᱸ ᱥᱟᱢᱟᱱ ᱠᱚᱠᱚ ᱟᱹᱠᱷᱨᱤᱧᱮᱜᱼᱟ᱾ ᱛᱚ ᱟᱨᱚ ᱱᱚᱰᱮ ᱠᱷᱚᱱ ᱧᱮᱞᱚᱜ ᱠᱟᱱᱟ ᱡᱟᱦᱟᱸ ᱪᱤᱛᱟᱹᱨ ᱢᱤᱫᱴᱟᱝ ᱧᱮᱞ ᱮᱱᱟ, ᱡᱟᱦᱟᱸ ᱫᱚ ᱨᱟᱢᱞᱟᱞ ᱜᱚᱢᱠᱮ ᱞᱟᱹᱭ ᱠᱮᱫᱟ, ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱹᱭ ᱠᱮᱫᱟᱭ, ᱱᱚᱰᱮᱱᱟᱜ ᱡᱟᱦᱟᱸ ᱱᱚᱰᱮ ᱪᱤᱛᱟᱹᱨ ᱟᱹᱰᱤ ᱵᱮᱵᱟᱹᱲᱤᱡ ᱡᱟᱦᱟᱸ ᱪᱤᱛᱟᱹᱨ ᱠᱟᱱᱟ, ᱡᱟᱦᱟᱸ ᱫᱚ ᱠᱟᱹᱨᱢᱩ ᱫᱷᱚᱨᱚᱢ ᱟᱨ ᱡᱟᱦᱟᱸ ᱫᱚ ᱠᱟᱱᱟ ᱚᱸᱰᱮ ᱡᱟᱦᱟᱸ ᱵᱚᱸᱜᱟ ᱵᱩᱨᱩ ᱚᱸᱰᱮ ᱫᱤᱥᱟᱹᱜ ᱠᱟᱱᱟ, ᱡᱟᱦᱟᱸ ᱫᱚ ᱟᱵᱚ ᱱᱚᱣᱟ ᱥᱟᱶᱛᱟ ᱨᱮᱱᱟᱜ ᱜᱮ ᱵᱚᱸᱜᱟ ᱵᱩᱨᱩ ᱵᱟᱝ ᱠᱟᱱᱟ, ᱡᱟᱦᱟᱸ ᱫᱚ ᱞᱚᱠᱠᱷᱤ ᱵᱚᱸᱜᱟ ᱨᱮᱱᱟᱜ ᱫᱤᱥᱟᱹᱭᱮᱫᱟᱭ᱾ ᱛᱚ ᱚᱸᱰᱮ ᱪᱮᱫ ᱞᱟᱹᱜᱤᱫ ᱫᱤᱥᱟᱹᱭᱮᱱᱟ? ᱚᱸᱰᱮ ᱫᱚ ᱟᱵᱚ ᱩᱱᱤ ᱥᱟᱶᱛᱟ ᱨᱤᱱᱤᱡ ᱵᱟᱝ ᱠᱟᱱᱟ᱾ ᱚᱸᱰᱮ ᱫᱚ ᱟᱨᱚ ᱡᱟᱦᱟᱸ ᱫᱚ ᱫᱤᱥᱟᱹᱭᱮᱱᱟ ᱱᱚᱰᱮ ᱟᱵᱚ ᱥᱠᱨᱤᱱ ᱰᱤᱥᱯᱞᱮ ᱨᱮ ᱵᱟᱱᱟᱨ ᱱᱚᱣᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱱᱚᱰᱮ ᱫᱤᱥᱟᱹᱜᱼᱟ ᱡᱮ ᱡᱟᱦᱟᱸ ᱫᱚ ᱫᱷᱚᱨᱚᱢ ᱨᱮᱱᱟᱜ ᱦᱟᱺᱰᱤ ᱪᱮᱫᱟᱜ ᱱᱚᱣᱟ ᱨᱟᱥᱛᱟ ᱵᱟᱡᱟᱨ ᱨᱮ ᱟᱹᱠᱷᱨᱤᱧᱚᱜ ᱠᱟᱱ ᱛᱟᱵᱚᱱᱟ, ᱱᱚᱣᱟ ᱚᱱᱟ ᱟᱵᱚ ᱫᱤᱥᱚᱢ ᱦᱚᱲ ᱛᱟᱵᱚᱱ ᱠᱚ ᱠᱚᱢᱮᱱᱴ ᱛᱟᱵᱚᱱ ᱯᱮ᱾ ᱥᱟᱱᱛᱟᱲᱤ ᱟᱯᱰᱮᱴ ᱵᱚᱭ ᱪᱮᱱᱮᱞ ᱠᱷᱚᱱ ᱥᱟᱶᱛᱟ ᱮᱵᱷᱮᱱ ᱤᱭᱩᱴᱩᱵᱽ ᱯᱟᱦᱴᱟ ᱠᱷᱚᱱ ᱡᱟᱦᱟᱸᱭ ᱯᱮ ᱵᱷᱤᱰᱤᱭᱳ ᱯᱮ ᱧᱮᱞᱮᱫ, ᱟᱯᱮ ᱚᱵᱚᱥᱥᱳᱭ ᱠᱚᱢᱮᱱᱴ ᱛᱟᱵᱚᱱ ᱯᱮ, ᱱᱚᱣᱟ ᱪᱮᱫᱟᱜ ᱫᱷᱚᱨᱚᱢ ᱨᱮᱱᱟᱜ ᱦᱟᱺᱰᱤ ᱨᱟᱥᱛᱟ ᱦᱟᱴ ᱯᱟᱴᱟ ᱨᱮ ᱪᱮᱫᱟᱜ ᱟᱵᱚᱣᱟᱜ ᱫᱷᱚᱨᱚᱢ ᱨᱮᱱᱟᱜ ᱵᱚᱸᱜᱟ ᱵᱩᱨᱩ ᱦᱟᱺᱰᱤ ᱪᱮᱫᱟᱜ ᱨᱟᱥᱛᱟ ᱯᱟᱴᱟ ᱨᱮ ᱦᱟᱺᱰᱤ ᱟᱹᱠᱷᱨᱤᱧᱚᱜ ᱠᱟᱱᱟ, ᱱᱚᱣᱟ ᱠᱩᱠᱞᱤ ᱫᱚ ᱟᱯᱮ ᱚᱵᱚᱥᱥᱳᱭ ᱠᱚᱢᱮᱱᱴ ᱛᱟᱵᱚᱱ ᱯᱮ᱾ ᱮᱠᱫᱚᱢ ᱥᱟᱱᱛᱟᱞᱤ ᱟᱯᱰᱮᱴ ᱵᱚᱭ ᱵᱚᱭᱦᱟ ᱡᱟᱦᱟᱸᱭ ᱞᱟᱹᱭ ᱠᱮᱫ, ᱮᱠᱫᱚᱢ ᱨᱟᱭᱤᱴ ᱠᱟᱛᱷᱟᱭ ᱞᱟᱹᱭ ᱠᱟᱜ᱾ ᱠᱟᱨᱚᱱ ᱟᱵᱚ ᱵᱚᱱ ᱵᱟᱲᱟᱭᱟ ᱡᱟᱦᱟᱸ ᱦᱟᱺᱰᱤ ᱵᱮᱵᱚᱦᱟᱨ ᱵᱚᱱ ᱥᱮᱬᱟ ᱞᱮᱜᱼᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱠᱤᱱ ᱫᱚᱦᱚ ᱞᱮᱜᱼᱟ, ᱢᱮᱱᱠᱷᱟᱱ ᱱᱚᱣᱟ ᱫᱚ ᱵᱟᱹᱠᱤᱱ ᱫᱚᱦᱚ ᱟᱠᱟᱫ ᱵᱚᱱᱟ ᱡᱮ ᱮ ᱢᱟᱹᱱᱢᱤ ᱠᱚ ᱥᱮ ᱮ ᱢᱟᱹᱱᱢᱤ ᱦᱚᱯᱚᱱ ᱠᱚ, ᱦᱚᱱ ᱦᱚᱯᱚᱱ ᱠᱚ, ᱢᱟ ᱟᱯᱮ ᱫᱚ ᱵᱮᱵᱽᱥᱟ ᱞᱟᱹᱜᱤᱫ ᱫᱚ ᱱᱚᱣᱟ ᱦᱟᱺᱰᱤ ᱟᱨ ᱵᱚᱸᱜᱟ ᱞᱟᱹᱜᱤᱫ ᱫᱚ ᱱᱚᱣᱟ ᱦᱟᱺᱰᱤ᱾ ᱢᱮᱱᱠᱷᱟᱱ ᱩᱱᱠᱤᱱ ᱫᱚ ᱡᱟᱦᱟᱸ ᱦᱟᱺᱰᱤ ᱠᱤᱱ ᱫᱚᱦᱚ ᱞᱮᱜᱼᱟ, ᱚᱱᱟ ᱦᱟᱺᱰᱤ ᱫᱚ ᱟᱵᱚ ᱥᱟᱱᱛᱟᱲ ᱵᱤᱨᱡᱟᱹᱜ ᱢᱟᱵᱚᱱ, ᱥᱤᱨᱡᱟᱹᱜ ᱢᱟᱵᱚᱱ ᱟᱨ ᱱᱚᱣᱟ ᱫᱷᱟᱹᱨᱛᱤ ᱫᱷᱩᱲᱤ ᱨᱮᱵᱚᱱ ᱴᱩᱰᱟᱹᱝᱚᱜ ᱢᱟ᱾ ᱢᱮᱱᱠᱷᱟᱱ ᱱᱚᱣᱟ ᱫᱚ ᱟᱯᱮ ᱵᱮᱵᱽᱥᱟ ᱞᱟᱹᱜᱤᱫ ᱱᱚᱣᱟ ᱦᱟᱺᱰᱤ ᱟᱨ ᱪᱚᱰᱚᱨ ᱞᱟᱹᱜᱤᱫ ᱱᱚᱣᱟ ᱦᱟᱺᱰᱤ, ᱱᱚᱝᱠᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱟᱹᱠᱤᱱ ᱢᱮᱱ ᱟᱠᱟᱫᱼᱟ᱾ ᱢᱮᱱᱠᱷᱟᱱ ᱪᱮᱫᱟᱜ ᱱᱚᱣᱟ ᱦᱟᱺᱰᱤ ᱟᱹᱠᱷᱨᱤᱧᱚᱜ ᱠᱟᱱᱟ, ᱱᱚᱣᱟ ᱠᱤᱱ ᱥᱟᱶᱛᱟ ᱮᱵᱷᱮᱱ ᱥᱟᱶᱛᱮ ᱥᱟᱱᱛᱟᱞᱤ ᱟᱯᱰᱮᱴ ᱵᱚᱭ ᱯᱟᱥᱴᱟ ᱥᱮᱱ ᱠᱷᱚᱱ ᱱᱚᱣᱟ ᱵᱷᱤᱰᱤᱭᱳᱭ ᱛᱩᱢᱟᱹᱞ ᱟᱵᱚᱱ ᱠᱟᱱᱟ᱾ ᱟᱨ ᱥᱟᱸᱜᱮ ᱥᱟᱱᱛᱟᱲ ᱵᱚᱱ ᱥᱮᱭᱟᱨ ᱢᱟ, ᱟᱨ ᱥᱟᱱᱟᱢ ᱥᱟᱶᱛᱟ ᱨᱮᱱᱟᱜ ᱟᱹᱜᱩᱣᱟᱹᱱ ᱠᱚ, ᱢᱟᱹᱡᱷᱤ ᱵᱟᱵᱟ ᱠᱚ, ᱥᱟᱶᱛᱮ ᱯᱩᱨᱩᱫᱷᱩᱞ ᱠᱚ, ᱥᱟᱶᱛᱮ ᱜᱟᱛᱮ ᱜᱟᱶᱛᱟ ᱥᱚᱝᱜᱚᱴᱷᱚᱱ ᱥᱟᱱᱟᱢ ᱠᱚᱜᱮ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ, ᱱᱚᱣᱟ ᱡᱟᱭᱜᱟ ᱨᱮᱱᱟᱜ ᱪᱮᱫ ᱯᱚᱨᱤᱥᱛᱷᱤᱛᱤ, ᱥᱟᱹᱨᱤᱜᱮ ᱟᱵᱚᱣᱟᱜ ᱥᱟᱱᱛᱟᱲ ᱥᱟᱶᱛᱟ ᱟᱹᱨᱩᱜ ᱠᱟᱱᱟ ᱥᱮ ᱵᱤᱠᱨᱤᱛᱤᱜ ᱠᱟᱱᱟ, ᱪᱮᱫ ᱪᱤᱠᱟᱹᱜ ᱠᱟᱱᱟ? ᱥᱟᱶᱛᱟ ᱮᱵᱷᱮᱱ ᱟᱨ ᱥᱟᱱᱛᱟᱞᱤ ᱟᱯᱰᱮᱴ ᱵᱚᱭ ᱱᱤᱭᱩᱡᱽ ᱠᱤᱱ ᱨᱟᱠᱟᱵᱮᱜᱼᱟ, ᱠᱩᱠᱞᱤ ᱠᱤᱱ ᱨᱟᱠᱟᱵᱮᱜᱼᱟ᱾ ᱛᱚ ᱛᱚᱸᱜᱮ ᱨᱮᱵᱚᱱ ᱛᱟᱦᱮᱱ ᱢᱟ, ᱱᱚᱣᱟ ᱠᱤᱱ ᱵᱟᱱᱟᱨ ᱪᱮᱱᱮᱞ ᱯᱟᱦᱴᱟ ᱥᱮᱱ ᱠᱷᱚᱱ ᱦᱳᱭ ᱢᱟ ᱡᱚᱦᱟᱨ᱾ একটা পরিবেশ, এ ধরনের পরিবেশ সাধারণত আমাদের পশ্চিম মেদিনীপুরে কোথাও নেই। এ ধরনের জিনিস এখনো যে আদিবাসী সম্প্রদায়, আজকে শুধু এই প্রথম নয় তো, এটা 100 থেকে 150 বছর ধরে হচ্ছে। আমার বয়স 40, আমার বাবা মারা গেছে, আমার বাবার বয়স 75 ছিল, আমার দাদু মারা গেছে, আমার দাদুর বয়স এখন বেঁচে থাকলে হয়তো 100 বছর হতো। মাননীয় মুখ্যমন্ত্রী মমতা ব্যানার্জির গোচরে আনতে পারি, এখানে এই মেলা আরো সুন্দর হবে, আরো সুন্দর হবে। এই জঙ্গল যেমন, জল জঙ্গল জমি যেমন আমাদের আদিবাসীদের সংরক্ষণ, আদিবাসীদের অধিকার, এই মেলাকে যদি আমরা ধোবাশোল বা জগৎডাঙ্গা অঞ্চলে সরকারিভাবে প্রতিষ্ঠা করতে পারি, যেহেতু 150 বছর ধরে চলছে, সেটাকে প্রতিষ্ঠা করার দরকার আছে। তাহলে আমরা লক্ষ লক্ষ টাকা সরকারের সহযোগিতা পাবো। এইখানে আরো অন্য অনেক রকমের মেলার মাধ্যমে এখানে আমরা সেই সুন্দরভাবে সেটাকে ফুটিয়ে তুলতে পারবো।